ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟᱭ ᱡᱮ ᱟᱛᱢᱚᱱᱤᱨᱵᱷᱚᱨ ᱚᱵᱷᱤᱡᱟᱱ ᱥᱟᱱᱟᱢ ᱢᱟᱹᱱᱢᱤ ᱠᱟᱹᱛᱨᱮ ᱞᱟᱹᱜᱤᱫ ᱫᱩᱨᱤᱵᱽ ᱟᱨ ᱢᱩᱞᱞᱚᱵᱳᱫᱷᱮ ᱛᱮᱭᱟᱨᱟ ᱟᱨ ᱱᱚᱣᱟ ᱩᱫᱽᱡᱳᱜᱽ ᱜᱚᱴᱟ ᱫᱷᱟᱹᱨᱛᱤ ᱡᱟᱠᱟᱛ ᱢᱟᱹᱱᱢᱤ ᱯᱟᱦᱴᱟ ᱨᱮ ᱵᱷᱟᱹᱞᱟᱹᱭ ᱟᱱᱟᱜ ᱴᱷᱟᱶ ᱮ ᱟᱹᱜᱩᱭᱟ᱾ ᱛᱮᱦᱮᱧ ᱢᱟᱨᱟᱝ ᱢᱚᱱᱛᱨᱤ ᱪᱤᱛ ᱵᱷᱟᱵᱽᱱᱟᱱᱚᱱᱫᱚ ᱟᱜ ᱵᱷᱚᱜᱚᱵᱚᱫ ᱜᱤᱛᱟ ᱠᱤᱱᱰᱚᱞ ᱥᱚᱝᱥᱠᱚᱨᱚᱱ ᱟᱜ ᱵᱷᱟᱨᱪᱩᱭᱟᱞ ᱩᱰᱷᱟᱹᱣ ᱥᱟᱹᱜᱩᱱ ᱛᱟᱭᱚᱢ ᱟᱡᱟᱜ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱱᱚᱱᱫᱤᱜᱨᱟᱢ ᱵᱤᱫᱷᱟᱱ ᱥᱚᱵᱷᱟ ᱟᱥᱚᱱ ᱨᱮ ᱞᱟᱹᱜᱤᱫ ᱛᱮ ᱦᱚᱞᱟᱱᱚᱜ ᱨᱟᱹᱥᱤᱭᱟᱹ ᱦᱮᱯᱮᱨᱤᱭᱟᱹ ᱥᱟᱠᱟᱢ ᱫᱟᱹᱠᱷᱤᱞ ᱛᱟᱭᱚᱢ ᱢᱚᱱᱫᱤᱨ ᱨᱮ ᱯᱩᱡᱟᱹ ᱮᱢ ᱮ ᱥᱮᱱ ᱞᱮᱱ ᱨᱮ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱤᱨᱩᱞᱤᱭᱟᱹ ᱨᱮᱭ ᱡᱚᱠᱷᱚᱢ ᱟᱠᱟᱱᱟ, ᱡᱟᱸᱜᱟ ᱨᱮᱭ ᱵᱟᱡᱟᱣ ᱟᱠᱟᱱᱟ᱾ ᱤᱱᱟᱹ ᱛᱟᱭᱚᱢ ᱠᱳᱞᱠᱟᱛᱟ ᱨᱮᱭᱟᱜ SSKM ᱦᱟᱥᱯᱟᱛᱟᱞ ᱨᱮᱠᱚ ᱟᱹᱜᱩ ᱟᱠᱟᱫᱮᱭᱟ᱾ ᱪᱤᱠᱤᱛᱥᱟ ᱪᱟᱞᱟᱜ ᱠᱟᱱ ᱛᱟᱭᱟ᱾ ᱧᱤᱫᱟᱹ ᱜᱮ MRI ᱠᱚᱨᱟᱣ ᱦᱩᱭ ᱟᱠᱟᱱᱟ᱾ ᱩᱱᱤᱭᱟᱜ ᱪᱤᱠᱤᱛᱥᱟ ᱞᱟᱹᱜᱤᱫ ᱛᱮ ᱢᱚᱬᱮ ᱥᱚᱭᱮᱫᱟ ᱢᱤᱫᱴᱟᱝ ᱴᱤᱢ ᱵᱮᱨᱮᱫ ᱟᱠᱟᱱᱟ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱩᱱᱤ ᱧᱮᱧᱮᱞ SSKM ᱦᱟᱥᱯᱟᱛᱟᱞ ᱛᱮᱭ ᱥᱮᱱ ᱞᱮᱱᱟ᱾ ᱢᱩᱠᱷᱭᱟᱹ ᱢᱚᱱᱛᱨᱤᱭᱟᱜ ᱞᱟᱹᱞᱤᱥ, ᱚᱸᱰᱮᱱ ᱥᱛᱚᱨ ᱨᱤᱱ ᱠᱳᱱᱳ ᱞᱟᱯᱷᱟᱝ ᱛᱷᱚᱠ ᱯᱩᱞᱤᱥ ᱚᱯᱷᱤᱥᱟᱨ ᱵᱟᱝ ᱠᱚ ᱛᱟᱦᱮᱸ ᱠᱟᱱᱟ᱾ ᱪᱚᱠᱨᱟᱱᱛᱚ ᱠᱟᱛᱮ ᱜᱮ ᱩᱱᱤ ᱠᱚ ᱛᱟᱹᱠᱤᱡ ᱟᱠᱟᱫᱮᱭᱟ᱾ ᱱᱚᱛᱮ ᱱᱚᱣᱟ ᱜᱷᱚᱴᱚᱱ ᱨᱮ ᱵᱟᱪᱷᱚᱱ ᱠᱚᱢᱤᱥᱚᱱ ᱫᱚ ᱡᱮᱞᱟ ᱯᱨᱚᱥᱟᱥᱚᱱ ᱴᱷᱮᱱ ᱨᱤᱯᱳᱨᱴ ᱮ ᱛᱚᱞᱚᱵ ᱟᱠᱟᱫᱟ᱾ 24 ᱜᱷᱚᱱᱴᱟ ᱢᱩᱫᱽᱨᱮ ᱨᱤᱯᱳᱨᱴ ᱥᱟᱢᱟᱝ ᱢᱮᱱ ᱟᱠᱟᱱᱟ ᱢᱮᱱᱛᱮ ᱵᱟᱪᱷᱱᱟᱣᱱᱤ ᱚᱯᱷᱤᱥᱟᱨᱟᱜ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱵᱤᱥᱮᱥ ᱯᱩᱞᱤᱥ ᱯᱚᱨᱡᱚᱵᱮᱠᱠᱷᱚᱠ ᱵᱤᱵᱮᱠ ᱫᱩᱵᱮ ᱫᱚ ᱢᱩᱠᱷᱭᱟᱹ ᱢᱚᱱᱛᱨᱤᱭᱟᱜ ᱡᱚᱠᱷᱚᱢ ᱨᱮᱱᱟᱜ ᱜᱷᱚᱴᱚᱱ ᱨᱮᱱᱟᱜ ᱛᱚᱫᱚᱱᱛᱚᱭ ᱦᱩᱠᱩᱢ ᱟᱠᱟᱫᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱡᱚᱠᱷᱚᱢ ᱟᱠᱟᱱᱮ ᱜᱷᱚᱴᱚᱱ ᱨᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱛᱮᱦᱮᱧ ᱱᱚᱱᱫᱤᱜᱨᱟᱢ ᱛᱷᱟᱱᱟ ᱨᱮ ᱢᱤᱫ ᱞᱟᱹᱞᱤᱥ ᱚᱵᱷᱤᱡᱳᱜᱽ ᱫᱟᱭᱮᱨ ᱟᱠᱟᱱᱟ᱾ ᱱᱚᱛᱮ ᱧᱮᱧᱮᱞᱤᱭᱟᱹ ᱠᱚᱠᱚ ᱞᱟᱹᱞᱟᱹᱭ ᱠᱟᱱᱟ, ᱜᱟᱹᱰᱤ ᱪᱟᱞᱟᱜ ᱚᱠᱛᱮ ᱫᱩᱣᱟᱹᱨ ᱡᱷᱤᱡ ᱠᱟᱛᱮ ᱛᱤᱸᱜᱩ ᱟᱠᱟᱱᱛᱮ ᱢᱟᱹᱱᱢᱤ ᱠᱚ ᱡᱚᱯᱚᱲ ᱚᱠᱛᱮ ᱱᱚᱣᱟ ᱵᱮᱜᱷᱚᱴᱚᱱ ᱫᱚ ᱜᱷᱚᱴᱟᱣ ᱟᱠᱟᱱᱟ᱾ ᱤᱪᱪᱷᱟᱹ ᱠᱟᱛᱮ ᱚᱠᱚᱭ ᱦᱚᱸ ᱵᱟᱝ ᱠᱚ ᱛᱟᱹᱠᱤᱡ ᱟᱠᱟᱫᱮᱭᱟ᱾ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱩᱭᱞᱩ ᱠᱷᱮᱯ ᱨᱮ ᱞᱟᱹᱜᱤᱫ ᱛᱮ ᱡᱚᱢᱟ ᱟᱠᱟᱱ ᱦᱮᱯᱮᱨᱤᱭᱟᱹ ᱥᱟᱠᱟᱢ ᱠᱚ ᱦᱚᱞᱟᱱᱚᱜ ᱯᱚᱨᱤᱠᱠᱷᱟ ᱠᱟᱛᱮ ᱠᱚ ᱧᱮᱞ ᱟᱠᱟᱫᱟ᱾ ᱱᱚᱣᱟ ᱠᱷᱮᱯ ᱨᱮᱫᱚ ᱢᱚᱬᱮ ᱜᱚᱴᱟᱝ ᱡᱮᱞᱟ ᱨᱮ 30 ᱜᱚᱴᱟᱝ ᱟᱥᱚᱱ ᱨᱮ ᱵᱟᱠᱷᱨᱟ ᱛᱮ 250 ᱜᱚᱴᱟᱝ ᱦᱮᱯᱮᱨᱤᱭᱟᱹ ᱥᱟᱠᱟᱢ ᱡᱚᱢᱟ ᱟᱠᱟᱱᱟ᱾ ᱨᱟᱹᱥᱤᱭᱟᱹ ᱦᱩᱫᱟᱹ ᱛᱩᱞᱟᱹᱣ ᱦᱟᱛᱟᱣ ᱨᱮᱱᱟᱜ ᱜᱟᱯᱟ ᱜᱮ ᱢᱩᱪᱟᱹᱫ ᱢᱟᱦᱟ᱾ ᱵᱷᱳᱴ ᱫᱚ ᱟᱛᱟᱝᱚᱜᱼᱟ ᱫᱟᱨᱟᱠᱟᱱ 27 ᱢᱟᱹᱦᱤᱛ᱾ ᱫᱚᱥᱟᱨ ᱠᱷᱮᱯ ᱨᱮ ᱵᱟᱪᱷᱱᱟᱣ ᱨᱮ ᱞᱟᱹᱜᱤᱫ ᱛᱮ ᱦᱮᱯᱮᱨᱤᱭᱟᱹ ᱥᱟᱠᱟᱢ ᱡᱚᱢᱟ ᱮᱢᱚᱜ ᱮᱛᱚᱦᱚᱵ ᱟᱠᱟᱱᱟ᱾ ᱜᱟᱯᱟ ᱜᱮ ᱢᱩᱪᱟᱹᱫᱚᱜᱼᱟ᱾ ᱱᱚᱣᱟ ᱠᱷᱮᱯ ᱨᱮᱫᱚ ᱯᱩᱱᱭᱟ ᱡᱮᱞᱟ ᱨᱮ 30 ᱜᱚᱴᱟᱝ ᱟᱥᱚᱱ ᱨᱮ ᱵᱟᱠᱷᱨᱟ ᱛᱮ ᱵᱷᱳᱴ ᱟᱛᱟᱝᱚᱜᱼᱟ᱾ ᱚᱥᱚᱢ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱩᱭᱞᱩ ᱠᱷᱮᱯ ᱨᱮ ᱞᱟᱹᱜᱤᱫ ᱛᱮ ᱥᱟᱢᱟᱝ ᱠᱟᱱ ᱦᱮᱯᱮᱨᱤᱭᱟᱹ ᱥᱟᱠᱟᱢ ᱠᱚ ᱛᱮᱦᱮᱧ ᱯᱚᱨᱤᱠᱠᱷᱟ ᱠᱟᱛᱮ ᱠᱚ ᱧᱮᱞ ᱞᱮᱫᱟ᱾ ᱛᱩᱞᱟᱹᱣ ᱦᱟᱛᱟᱣ ᱨᱮᱱᱟᱜ ᱫᱚ ᱜᱟᱯᱟ ᱜᱮ ᱢᱩᱪᱟᱹᱫ ᱢᱟᱦᱟ᱾ ᱱᱚᱣᱟ ᱠᱷᱮᱯ ᱨᱮᱫᱚ 47 ᱜᱚᱴᱟᱝ ᱟᱥᱚᱱ ᱨᱮ ᱫᱟᱨᱟᱠᱟᱱ 27 ᱢᱟᱹᱦᱤᱛ ᱵᱷᱳᱴ ᱟᱛᱟᱝᱚᱜᱼᱟ᱾ ᱱᱚᱣᱟ ᱠᱷᱮᱯ ᱨᱮᱫᱚ 207 ᱡᱚᱱᱟ ᱨᱟᱹᱥᱤᱭᱟᱹ ᱦᱮᱯᱮᱨᱤᱭᱟᱹ ᱥᱟᱠᱟᱢ ᱠᱚ ᱫᱟᱹᱠᱷᱤᱞ ᱟᱠᱟᱫᱟ᱾ ᱚᱥᱚᱢ ᱨᱮ ᱫᱚᱥᱟᱨ ᱠᱷᱮᱯ ᱨᱮ ᱞᱟᱹᱜᱤᱫ ᱛᱮ ᱱᱮ ᱦᱟᱹᱵᱤᱡ ᱛᱮ 27 ᱡᱚᱱᱟ ᱨᱟᱹᱥᱤᱭᱟᱹ ᱟᱠᱚᱣᱟᱜ ᱦᱮᱯᱮᱨᱤᱭᱟᱹ ᱥᱟᱠᱟᱢ ᱠᱚ ᱡᱚᱢᱟ ᱟᱠᱟᱫᱟ᱾ ᱫᱟᱹᱠᱷᱤᱞ ᱨᱮᱱᱟᱜ ᱜᱟᱯᱟ ᱜᱮ ᱢᱩᱪᱟᱹᱫ ᱢᱟᱦᱟ᱾ ᱱᱚᱣᱟ ᱠᱷᱮᱯ ᱨᱮᱫᱚ 39 ᱜᱚᱴᱟᱝ ᱟᱥᱚᱱ ᱨᱮ 1 ᱮᱯᱨᱤᱞ ᱵᱷᱳᱴ ᱟᱛᱟᱝᱚᱜᱼᱟ᱾ ᱫᱤᱥᱚᱢ ᱨᱮ ᱱᱮ ᱦᱟᱹᱵᱤᱡ ᱛᱮ 2 ᱠᱟᱨᱳᱲ 56 ᱞᱟᱠᱷ ᱠᱷᱚᱱ ᱦᱚᱸ ᱵᱮᱥᱤ ᱢᱟᱹᱱᱢᱤ ᱠᱳᱨᱳᱱᱟ ᱨᱮᱱᱟᱜ ᱴᱤᱠᱟᱹ ᱠᱚ ᱧᱟᱢ ᱟᱠᱟᱫᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱯᱚᱨᱤᱥᱚᱝᱠᱷᱟᱱ ᱨᱮ ᱵᱟᱲᱟᱭ ᱟᱠᱟᱱᱟ, ᱛᱮᱦᱮᱧᱟᱜ ᱥᱮᱛᱟᱜ 8 ᱴᱟᱲᱟᱝ ᱫᱷᱟᱹᱵᱤᱡ ᱛᱮ 13,77,357 ᱡᱚᱱᱟ ᱯᱨᱚᱛᱤଷᱮᱫᱷᱚᱠ ᱠᱚ ᱧᱟᱢ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱚᱨᱤ ᱟᱵᱟᱨ ᱦᱚᱸ ᱠᱤᱪᱷᱩᱴᱟ ᱵᱟᱹᱲᱛᱤ ᱟᱠᱟᱱᱟ᱾ ᱛᱮᱦᱮᱧ ᱥᱮᱛᱟᱜ 8 ᱴᱟᱲᱟᱝ ᱫᱷᱟᱹᱵᱤᱡ ᱛᱮ ᱱᱟᱣᱟ ᱠᱟᱨᱛᱮ ᱠᱚ ᱞᱚᱦᱚᱡᱚᱨᱤ ᱟᱠᱟᱱᱟ 22,854 ᱡᱚᱱᱟ, ᱥᱩᱥᱛᱷᱚ ᱟᱠᱟᱱᱟ ᱠᱚ 18,100 ᱡᱚᱱᱟ᱾ ᱢᱳᱴ ᱞᱚᱦᱚᱡᱚᱨᱤ ᱞᱮᱠᱷᱟ 1,12,85,561 ᱡᱚᱱᱟ᱾ ᱟᱨᱳᱜᱽᱜᱚ ᱥᱮ ᱵᱮᱥᱚᱜ ᱨᱮᱱᱟᱜ ᱦᱟᱨ 96.92 ᱦᱟᱹᱴᱤᱧ᱾ ᱛᱮᱦᱮᱧ ᱫᱚ ᱢᱚᱦᱟ ᱥᱤᱵᱚᱨᱟᱛᱨᱤ᱾ ᱜᱚᱴᱟ ᱫᱤᱥᱚᱢ ᱠᱚ ᱥᱟᱶᱛᱮ ᱱᱚᱣᱟ ᱯᱚᱱᱚᱛ ᱨᱮᱦᱚᱸ ᱡᱚᱛᱷᱟᱛ ᱫᱷᱚᱨᱚᱢᱟᱱᱟᱜ ᱢᱟᱹᱱ ᱢᱚᱨᱡᱟᱫᱟ ᱛᱟᱞᱟᱛᱮ ᱛᱮᱦᱮᱧᱟᱜ ᱢᱟᱦᱟ ᱯᱟᱞᱟᱣᱚᱜ ᱠᱟᱱᱟ᱾ ᱢᱚᱱᱫᱤᱨ ᱠᱚ ᱵᱟᱦᱟ ᱢᱟᱞᱟ, ᱵᱤᱡᱽᱞᱤ ᱵᱟᱹᱛᱤ ᱟᱞᱚᱛᱮ ᱥᱟᱡᱟᱣ ᱟᱠᱟᱱᱟ᱾ ᱥᱮᱛᱟᱜ ᱠᱷᱚᱱ ᱜᱮ ᱮᱛᱚᱦᱚᱵ ᱟᱠᱟᱱᱟ ᱵᱤᱥᱮᱥ ᱵᱚᱸᱜᱟ ᱵᱩᱨᱩ ᱫᱮᱵᱟ ᱥᱮᱵᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱹᱠᱤᱱ ᱥᱤᱵᱚᱨᱟᱛᱨᱤ ᱞᱟᱥᱟᱲᱦᱮᱫ ᱛᱮ ᱫᱤᱥᱩᱣᱟᱹ ᱠᱚ ᱛᱷᱩᱢ ᱟᱥᱤᱥ ᱠᱤᱱ ᱪᱟᱞ ᱟᱠᱟᱣᱟᱫ ᱠᱚᱣᱟ᱾ ᱯᱩᱨᱩᱵ ᱢᱮᱫᱤᱱᱯᱩᱨ ᱨᱮᱭᱟᱜ ᱱᱚᱱᱫᱤᱜᱨᱟᱢ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱡᱚᱠᱷᱚᱢ ᱟᱠᱟᱱᱮ ᱯᱨᱚᱛᱤᱵᱟᱫ ᱨᱮ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱠᱷᱚᱱ ᱵᱤᱠᱠᱷᱳᱵᱷ ᱨᱮᱱᱟᱜ ᱠᱷᱚᱵᱚᱨ ᱧᱟᱢᱚᱜ ᱠᱟᱱᱟ᱾ ᱱᱚᱱᱫᱤᱜᱨᱟᱢ ᱨᱮᱭᱟᱜ ᱵᱤᱨᱩᱞᱤᱭᱟᱹ ᱵᱟᱡᱟᱨ ᱨᱮ ᱛᱨᱤᱱᱚᱢᱩᱞ ᱠᱚᱝᱜᱨᱮᱥ ᱥᱟᱯᱚᱴᱤᱭᱟᱹ ᱠᱚ ᱡᱟᱣᱨᱟ ᱠᱟᱛᱮ ᱨᱟᱸᱜᱟᱣᱱᱟ ᱠᱚ ᱪᱷᱟᱨᱟᱣ ᱞᱮᱫᱟ᱾ ᱦᱟᱡᱽᱨᱟ ᱠᱟᱴᱟ ᱨᱮᱫᱚ ᱢᱤᱪᱷᱤᱞ ᱚᱰᱚᱠ ᱞᱮᱱᱟ᱾ ᱩᱛᱛᱚᱨ 24 ᱯᱚᱨᱜᱚᱱᱟ ᱨᱮᱭᱟᱜ ᱥᱤᱭᱟᱞᱫᱟ ᱦᱟᱥᱱᱟᱵᱟᱫᱽ ᱪᱟᱸᱜᱟ ᱨᱮᱭᱟᱜ ᱠᱚᱫᱚᱢᱵᱚ ᱜᱟᱹᱪᱷᱤ ᱨᱮᱫᱚ ᱥᱮᱛᱟᱜ ᱥᱮᱫ ᱛᱮ ᱨᱮᱞ ᱞᱟᱭᱤᱱ ᱠᱚ ᱡᱟᱸᱜᱮ ᱮᱥᱮᱫ ᱞᱮᱫᱟ᱾ ᱱᱚᱣᱟ ᱡᱮᱨ ᱛᱮ ᱛᱟᱞᱟ ᱜᱷᱚᱱᱴᱟ ᱴᱨᱮᱱ ᱦᱮᱡ ᱥᱮᱱ ᱴᱷᱟᱠᱮᱫ ᱞᱮᱱᱟ᱾ ᱵᱟᱸᱠᱩᱲᱟ ᱨᱮᱱᱟᱜ ᱢᱮᱡᱤᱭᱟ ᱨᱮ 60 ᱱᱚᱢᱵᱚᱨ ᱡᱟᱹᱛᱤᱭᱟᱹᱨᱤ ᱥᱚᱲᱚᱠ ᱪᱮᱛᱟᱱ ᱨᱮ ᱛᱨᱤᱱᱚᱢᱩᱞ ᱥᱟᱯᱚᱴᱤᱭᱟᱹ ᱠᱚ ᱟᱹᱰᱤ ᱡᱳᱨ ᱵᱤᱠᱠᱷᱳᱵᱷ ᱠᱚ ᱩᱫᱩᱜ ᱠᱮᱫᱟ᱾ ᱱᱚᱱᱫᱤᱜᱨᱟᱢ ᱨᱮᱭᱟᱜ ᱪᱚᱠᱨᱚᱵᱮᱲᱤᱭᱟ ᱨᱮᱦᱚᱸ ᱵᱤᱠᱠᱷᱳᱵᱷ ᱠᱚ ᱩᱫᱩᱜ ᱟᱠᱟᱫᱟ᱾ ᱫᱚᱠᱠᱷᱤᱱ 24 ᱯᱚᱨᱜᱚᱱᱟ ᱨᱮᱦᱚᱸ ᱥᱚᱲᱚᱠ ᱡᱟᱸᱜᱮ ᱮᱥᱮᱫ ᱠᱟᱛᱮ ᱯᱨᱚᱛᱤᱵᱟᱫ ᱠᱚ ᱥᱚᱫᱚᱨ ᱞᱮᱫᱟ᱾ ᱯᱩᱨᱩᱵ ᱟᱨ ᱯᱚᱪᱷᱤᱢ ᱵᱚᱨᱫᱷᱚᱢᱟᱱ ᱨᱮᱭᱟᱜ ᱡᱩᱫᱟᱹ ᱡᱩᱫᱟᱹ ᱡᱟᱭᱜᱟ ᱨᱮᱦᱚᱸ ᱠᱟᱹᱢᱤᱭᱟᱹ ᱥᱟᱯᱚᱴᱤᱭᱟᱹ ᱠᱚ ᱥᱚᱲᱚᱠ ᱡᱟᱸᱜᱮ ᱮᱥᱮᱫ ᱟᱨ ᱵᱤᱠᱠᱷᱳᱵᱷ ᱨᱮᱠᱚ ᱥᱮᱞᱮᱫ ᱞᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱚᱫᱽᱫᱚᱞᱳᱪᱚᱱ ᱵᱮᱥᱨᱟ ᱵᱟᱞᱟᱭᱟ ᱫᱚᱝ ᱥᱮᱨᱮᱧ᱾ ᱥᱩᱲᱩᱠᱩᱡ ᱵᱤᱨ ᱛᱮ ᱪᱮᱬᱮ ᱞᱟᱴᱷᱟ᱾ ᱪᱤᱞᱤ ᱪᱮᱬᱮ ᱵᱟᱞᱟᱧ ᱢᱮᱱᱟ ᱠᱚᱣᱟ, ᱠᱩᱠᱩᱰᱩᱵᱩᱨ ᱜᱚ ᱵᱟᱞᱟ ᱯᱩᱛᱟ᱾ ᱪᱤᱞᱤ ᱪᱮᱬᱮ ᱵᱟᱞᱟᱧ ᱪᱤᱞᱤ ᱪᱮᱬᱮ ᱵᱟᱞᱟᱧ ᱢᱮᱱᱟ ᱠᱚᱣᱟ᱾ ᱠᱩᱠᱩᱰᱩᱵᱩᱨ ᱜᱚᱢᱞᱟ ᱯᱚᱛᱟᱢ, ᱪᱤᱞᱤ ᱪᱮᱬᱮ ᱵᱟᱞᱟᱧ ᱢᱮᱱᱟ ᱠᱚᱣᱟ᱾ ᱠᱩᱠᱩᱰᱩᱵᱩᱨ ᱜᱚᱢᱞᱟ ᱯᱚᱛᱟᱢ᱾ ᱯᱚᱫᱽᱫᱚᱞᱳᱪᱚᱱ ᱵᱮᱥᱨᱟ ᱵᱟᱞᱟᱭᱟ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱯᱚᱛᱚᱵ ᱨᱮᱭᱟᱜ ᱠᱤᱨᱤᱧ ᱟᱹᱠᱷᱨᱤᱧ ᱱᱚᱣᱟ ᱥᱟᱛᱟᱢ ᱵᱟᱵᱚᱛ ᱥᱩᱫᱷᱤᱨ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮ ᱜᱟᱞᱢᱟᱨᱟᱣ ᱨᱮᱱᱟᱜ ᱵᱤᱥᱚᱭ ᱫᱚ ᱦᱩᱭᱩᱜ ᱠᱟᱱᱟ ᱥᱟᱱᱛᱟᱲᱤ ᱯᱚᱛᱚᱵ ᱨᱮᱭᱟᱜ ᱠᱤᱨᱤᱧ ᱟᱹᱠᱷᱨᱤᱧ ᱥᱮ ᱥᱟᱱᱛᱟᱲᱤ ᱯᱚᱛᱚᱵ ᱨᱮᱭᱟᱜ ᱵᱟᱡᱟᱨ ᱫᱚ ᱚᱠᱟ ᱞᱮᱠᱟ, ᱚᱠᱟ ᱞᱮᱠᱟᱱ ᱯᱩᱛᱷᱤ ᱠᱚ ᱠᱤᱨᱤᱧ ᱟᱹᱠᱷᱨᱤᱧᱚᱜ ᱠᱟᱱᱟ, ᱚᱠᱟ ᱞᱮᱠᱟᱱ ᱯᱩᱛᱷᱤ ᱠᱚ ᱦᱚᱲ ᱠᱚᱠᱚ ᱯᱟᱲᱦᱟᱣ ᱮᱫᱟ ᱥᱮ ᱠᱚ ᱠᱩᱥᱤᱭᱟᱜ ᱠᱟᱱᱟ, ᱚᱱᱟ ᱵᱟᱵᱚᱛ ᱛᱮᱜᱮ ᱛᱮᱦᱮᱧᱟᱜ ᱥᱟᱱᱛᱟᱲᱤ ᱟᱠᱷᱲᱟ ᱨᱮ ᱜᱟᱞᱢᱟᱨᱟᱣ ᱫᱚᱦᱚ ᱦᱩᱭ ᱠᱟᱱᱟ᱾ ᱟᱨ ᱱᱚᱣᱟ ᱜᱟᱞᱢᱟᱨᱟᱣ ᱨᱮ ᱥᱮᱞᱮᱫᱚᱜ ᱠᱟᱱᱟᱭ ᱢᱟᱱᱚᱛᱟᱱ ᱥᱩᱫᱷᱤᱨ ᱴᱩᱰᱩ᱾ ᱱᱚᱰᱮ ᱞᱟᱹᱭ ᱞᱟᱹᱠᱛᱤ ᱠᱟᱱᱟ, ᱢᱟᱱᱚᱛᱟᱱ ᱥᱩᱫᱷᱤᱨ ᱴᱩᱰᱩ ᱫᱚ ᱟᱭᱢᱟ ᱥᱮᱨᱢᱟ ᱫᱷᱩᱨᱤᱭᱟᱹ ᱯᱚᱛᱚᱵ ᱟᱹᱠᱷᱨᱤᱧ ᱥᱟᱞᱟᱜ ᱡᱚᱯᱲᱟᱣ ᱢᱮᱱᱟᱭᱟ᱾ ᱟᱨ ᱱᱩᱭᱟᱜ ᱯᱚᱛᱚᱵ ᱟᱹᱠᱷᱨᱤᱧ ᱴᱷᱟᱶ ᱫᱚ ᱠᱟᱱᱟ ᱥᱩᱴᱩ ᱢᱮᱱᱛᱮ, ᱡᱟᱦᱟᱸᱭ ᱥᱟᱶᱦᱮᱫ ᱥᱟᱶ ᱡᱚᱯᱲᱟᱣ ᱢᱮᱱᱟᱜ ᱠᱚᱣᱟ, ᱩᱱᱠᱩ ᱫᱚᱠᱚ ᱵᱟᱰᱟᱭ ᱛᱟᱵᱚᱱᱟ ᱡᱮ ᱥᱩᱴᱩ ᱧᱩᱛᱩᱢ ᱛᱮᱜᱮ ᱡᱟᱹᱥᱛᱤ ᱦᱚᱲ ᱵᱚᱱ ᱪᱤᱱᱦᱟᱹᱣ ᱮᱭᱟ᱾ ᱢᱟᱱᱚᱛᱟᱱ ᱥᱩᱫᱷᱤᱨ ᱴᱩᱰᱩ ᱛᱮᱦᱮᱧᱟᱜ ᱥᱟᱱᱛᱟᱲᱤ ᱟᱠᱷᱲᱟ ᱨᱮ ᱥᱮᱞᱮᱫ ᱢᱮᱱᱟᱭᱟ, ᱥᱮᱴᱮᱨ ᱟᱠᱟᱱᱟᱭ᱾ ᱴᱩᱰᱩ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱟᱪᱪᱷᱟ, ᱮᱛᱚᱦᱚᱵ ᱨᱮᱜᱮ ᱞᱟᱹᱭ ᱛᱟᱵᱚᱱ ᱢᱮ, ᱱᱚᱜᱼᱚᱭ ᱡᱮ ᱯᱚᱛᱚᱵ ᱟᱹᱠᱷᱨᱤᱧ ᱥᱟᱞᱟᱜ ᱡᱚᱯᱲᱟᱣ ᱢᱮᱱᱟᱜ ᱢᱮᱭᱟ, ᱛᱤᱱᱟᱹᱜ ᱥᱮᱨᱢᱟ ᱫᱷᱩᱨᱤᱭᱟᱹ ᱟᱢ ᱡᱚᱯᱲᱟᱣ ᱢᱮᱱᱟᱜ ᱢᱮᱭᱟ? ᱦᱮᱸ, ᱛᱮᱦᱮᱧ ᱠᱷᱚᱱ 20-25 ᱵᱚᱪᱷᱚᱨ ᱨᱮᱜᱮᱧ ᱞᱮᱵᱮᱫ ᱠᱮᱫᱟ᱾ 25 ᱵᱚᱪᱷᱚᱨ, 25 ᱥᱮᱨᱢᱟ ᱫᱷᱩᱨᱤᱭᱟᱹ ᱱᱚᱣᱟ, ᱦᱳᱭ, ᱯᱚᱛᱚᱵ ᱮᱢ ᱟᱹᱠᱷᱨᱤᱧᱮᱫ ᱛᱟᱵᱚᱱᱟ᱾ ᱟᱹᱠᱷᱨᱤᱧᱮᱫ ᱛᱟᱵᱚᱱᱟᱹᱧ᱾ ᱛᱟᱦᱚᱞᱮ ᱛᱚ ᱞᱟᱹᱭ ᱜᱟᱱᱚᱜᱼᱟ, ᱟᱭᱢᱟ ᱚᱵᱷᱤᱜᱽᱜᱚᱛᱟ, ᱡᱟᱦᱟᱸ ᱠᱚ ᱞᱟᱹᱭ ᱵᱟᱝᱞᱟᱛᱮ, ᱟᱭᱢᱟ ᱚᱵᱷᱤᱜᱽᱜᱚᱛᱟᱢ ᱦᱟᱢᱮᱴ ᱟᱠᱟᱫ ᱛᱟᱵᱚᱱᱟ ᱯᱚᱛᱚᱵ ᱟᱹᱠᱷᱨᱤᱧ ᱵᱟᱠᱷᱨᱟ ᱛᱮ᱾ ᱦᱮᱸ, ᱟᱫᱚ ᱡᱚᱛᱚ ᱴᱩᱠᱩᱧ ᱫᱟᱲᱮ ᱠᱟᱣᱫᱟ, ᱚᱱᱟ ᱛᱚ ᱡᱟᱦᱟᱸ ᱠᱤᱨᱤᱧ ᱠᱚ ᱥᱮ ᱚᱱᱚᱞᱤᱭᱟᱹ ᱛᱟᱞᱟ ᱨᱮᱜᱮ ᱚᱱᱟ ᱫᱚ ᱩᱱᱠᱩ ᱠᱚ ᱵᱩᱡᱟ᱾ ᱚᱠᱟ ᱞᱮᱠᱟᱱ ᱯᱚᱛᱚᱵ ᱟᱢ ᱴᱷᱮᱱ ᱢᱮᱱᱟᱜᱼᱟ? ᱯᱚᱛᱚᱵ ᱫᱚ ᱡᱷᱚᱛᱚ ᱞᱮᱠᱟᱱᱟᱜ ᱜᱮ, ᱪᱤᱠᱤ ᱦᱚᱨᱚᱯ ᱨᱮ ᱥᱮ ᱵᱟᱝᱞᱟ, ᱦᱤᱱᱫᱤ, ᱩᱲᱤᱭᱟ ᱦᱚᱸ ᱟᱨ ᱤᱝᱨᱮᱡᱤ ᱦᱚᱸ᱾ ᱟᱨ ᱚᱱᱚᱬᱦᱮ ᱯᱚᱛᱚᱵ, ᱠᱟᱹᱦᱱᱤ ᱯᱚᱛᱚᱵ, ᱚᱱᱟ ᱠᱚᱢᱟ ᱦᱮᱸ ᱜᱮ, ᱚᱱᱟ ᱫᱚ ᱡᱚᱛᱚ ᱜᱮ, ᱚᱱᱚᱬᱦᱮ ᱠᱷᱚᱱ ᱠᱟᱹᱦᱱᱤ, ᱥᱮ ᱯᱚᱛᱨᱤᱠᱟ, ᱥᱮᱨᱮᱧ ᱯᱩᱛᱷᱤ, ᱫᱷᱚᱨᱚᱢ ᱯᱩᱛᱷᱤ, ᱥᱟᱱᱟᱢ ᱡᱟᱦᱟᱸ ᱛᱤᱱᱟᱹᱜ ᱱᱚᱣᱟ ᱟᱵᱚ ᱛᱤᱱᱟᱹᱜ ᱚᱰᱚᱠᱚᱜ ᱠᱟᱱᱟ, ᱪᱷᱟᱯᱟᱜ ᱠᱟᱱᱟ, ᱚᱱᱟᱜᱮ ᱡᱚᱛᱚ ᱠᱟᱞᱮᱠᱥᱚᱱ ᱠᱟᱛᱮᱫ ᱤᱧ ᱫᱚᱦᱚᱭᱮᱫᱟ᱾ ᱟᱨ ᱯᱟᱛᱟ ᱥᱮ ᱱᱚᱝᱠᱟᱱ ᱢᱤᱫᱩᱱ ᱴᱟᱺᱰᱤ ᱥᱟᱱᱟᱢ ᱡᱟᱭᱜᱟ ᱨᱮᱜᱮᱧ ᱟᱥᱮᱱ ᱟᱠᱚ ᱠᱟᱱᱟ᱾ ᱦᱮᱸ, ᱱᱚᱣᱟ ᱠᱟᱛᱷᱟ ᱨᱮᱞᱟᱝ ᱦᱤᱡᱩᱜᱼᱟ᱾ ᱱᱚᱜᱼᱚᱭ ᱡᱟᱦᱟᱸ ᱠᱟᱛᱷᱟᱢ ᱞᱟᱹᱭ ᱠᱮᱫᱟ, ᱯᱟᱛᱟ ᱥᱮ ᱢᱤᱫᱩᱱ ᱴᱟᱺᱰᱤ ᱠᱚᱨᱮᱢ ᱟᱠᱷᱨᱤᱧ ᱮᱫᱟᱢ᱾ ᱟᱪᱪᱷᱟ, ᱛᱤᱱᱟᱹᱜ ᱟᱵᱚᱣᱟᱜ ᱥᱟᱱᱛᱟᱲ ᱴᱚᱴᱷᱟ ᱨᱮ ᱛᱤᱱᱟᱹᱜ ᱦᱚᱸ ᱚᱱᱠᱟᱱᱟᱜ ᱯᱚᱨᱚᱵᱽ ᱠᱚ ᱦᱩᱭᱩᱜ ᱠᱟᱱᱟ ᱥᱮ ᱢᱤᱫᱩᱱ ᱠᱚ ᱦᱩᱭᱩᱜ ᱠᱟᱱᱟ, ᱜᱚᱴᱟ ᱜᱮ ᱠᱤ ᱟᱢ ᱤᱫᱤᱭᱮᱫᱟᱢ ᱯᱚᱛᱚᱵ? ᱦᱮᱸ, ᱡᱚᱛᱚ ᱴᱩᱠᱩᱧ ᱫᱟᱲᱮ ᱠᱟᱫᱟ᱾ ᱡᱷᱟᱲᱠᱷᱚᱸᱰ ᱫᱤᱥᱚᱢ ᱚᱱᱛᱮ ᱵᱩᱨᱩ ᱯᱟᱛᱟ, ᱱᱚᱛᱮ ᱵᱮᱝᱜᱚᱞ ᱨᱮ ᱡᱟᱦᱟᱸ ᱛᱤᱱᱟᱹᱜ ᱥᱟᱺᱜᱤᱧ ᱱᱚᱣᱟ ᱠᱳᱞᱠᱟᱛᱟ ᱢᱟᱜ ᱢᱚᱬᱮ, ᱟᱞᱮ ᱚᱱᱟ ᱯᱩᱨᱩᱞᱤᱭᱟᱹ ᱡᱮᱞᱟ ᱨᱮᱱᱟᱜ ᱵᱟᱸᱠᱩᱲᱟ, ᱱᱚᱣᱟ ᱠᱚᱨᱮ ᱥᱟᱱᱟᱢ ᱠᱚᱨᱮ ᱜᱤᱧ ᱤᱫᱤ ᱠᱟᱫᱟ, ᱟᱹᱠᱷᱨᱤᱧ ᱠᱟᱹᱫᱟᱹᱧ, ᱥᱴᱚᱞ ᱠᱟᱹᱫᱟᱹᱧ᱾ ᱟᱨ ᱱᱚᱜᱼᱚᱭ ᱜᱟᱭᱟᱱ ᱴᱟᱺᱰᱤ, ᱟᱨ ᱡᱟᱦᱟᱸᱛᱮ ᱥᱟᱦᱤᱛᱛᱚ ᱥᱚᱢᱢᱮᱞᱚᱱ ᱥᱮᱢᱤᱱᱟᱨ ᱠᱚ ᱦᱩᱭᱩᱜ ᱠᱟᱱᱟ, ᱚᱸᱰᱮ ᱦᱚᱸᱧ ᱤᱫᱤ ᱠᱟᱫᱟ᱾ ᱦᱮᱸ᱾ ᱮᱴᱟᱜ ᱯᱚᱱᱚᱛ ᱠᱚᱨᱮᱢ ᱪᱟᱞᱟᱣ ᱵᱟᱲᱟ ᱟᱠᱟᱱᱟ? ᱦᱮᱸ᱾ ᱡᱷᱟᱲᱠᱷᱚᱸᱰ ᱦᱩᱭᱩᱜ, ᱩᱲᱤᱥᱥᱟ, ᱦᱮᱸ, ᱪᱟᱞᱟᱣ ᱠᱟᱹᱱᱟᱹᱧ᱾ ᱱᱮᱥ ᱡᱮᱢᱚᱱ ᱦᱟᱱᱟ ᱜᱷᱟᱴᱥᱤᱞᱟᱹ ᱠᱚ ᱦᱟᱱᱟ ᱦᱚᱸᱧ ᱪᱟᱞᱟᱣ ᱠᱟᱱᱟ᱾ ᱱᱚᱜᱼᱚᱭ ᱡᱮ ᱛᱟᱦᱚᱞᱮ ᱱᱩᱱᱟᱹᱜ ᱥᱟᱺᱜᱤᱧ ᱥᱟᱺᱜᱤᱧᱮᱢ ᱪᱟᱞᱟᱜ ᱠᱟᱱᱟ, ᱟᱭᱢᱟ ᱡᱟᱭᱜᱟ ᱠᱚᱨᱮᱢ ᱪᱟᱞᱟᱜ ᱠᱟᱱᱟ, ᱯᱚᱨᱚᱵᱽ ᱠᱚᱨᱮ, ᱢᱤᱫᱩᱱ ᱠᱚᱨᱮ, ᱥᱮᱢᱤᱱᱟᱨ ᱠᱚᱨᱮ, ᱱᱩᱱᱟᱹᱜ ᱯᱚᱛᱚᱵ ᱤᱫᱤ ᱦᱩᱭᱩᱜ ᱠᱟᱱ ᱛᱟᱢᱟ, ᱛᱚ ᱪᱮᱫ ᱞᱮᱠᱟ ᱠᱟᱛᱮᱢ ᱤᱫᱤᱭᱮᱫᱟ? ᱤᱫᱤ ᱫᱚ ᱥᱩᱨ ᱧᱚᱜ ᱠᱚᱨᱮ ᱫᱚ ᱱᱚᱣᱟ ᱨᱤᱠᱥᱟᱹ ᱵᱷᱮᱱ ᱠᱚᱛᱮᱧ ᱤᱫᱤᱭᱮᱫᱟ, ᱟᱨᱦᱚᱸ ᱱᱚᱝᱠᱟ ᱥᱟᱺᱜᱤᱧ ᱧᱚᱜ ᱠᱚᱨᱮ ᱫᱚ ᱱᱚᱝᱠᱟ ᱡᱤᱯ ᱠᱚ ᱵᱷᱟᱲᱟ ᱠᱟᱛᱮᱫ ᱦᱚᱸᱧ ᱪᱟᱞᱟᱜ ᱠᱟᱱᱟ᱾ ᱱᱚᱜᱼᱚᱭ ᱡᱮ ᱡᱤᱯ ᱮᱢ ᱵᱷᱟᱲᱟ ᱠᱟᱛᱮᱢ ᱤᱫᱤᱭᱮᱫᱟ, ᱱᱚᱣᱟ ᱫᱚ ᱠᱟᱹᱣᱰᱤ ᱠᱷᱚᱨᱚᱪᱚᱜ ᱠᱟᱱ ᱛᱟᱢᱟ ᱛᱚ? ᱦᱮᱸ, ᱠᱷᱚᱨᱚᱪ ᱫᱚ ᱠᱷᱚᱨᱚᱪ ᱫᱚ ᱚᱱᱟ ᱪᱟᱞᱟᱣ ᱠᱟᱛᱮ ᱚᱱᱟ ᱠᱷᱚᱨᱚᱪ ᱠᱤ ᱟᱢ ᱨᱩᱣᱟᱹᱲ ᱦᱮᱡ, ᱢᱟᱱᱮ ᱯᱩᱨᱚᱱᱚᱜ ᱠᱟᱱ ᱛᱟᱢᱟ ᱟᱠᱷᱨᱤᱧ ᱠᱟᱛᱮ? ᱦᱮᱸ, ᱯᱩᱨᱚᱱᱚᱜ ᱠᱟᱱ ᱜᱮᱭᱟ᱾ ᱡᱚᱠᱷᱚᱱ ᱡᱟᱹᱥᱛᱤ ᱵᱳᱭᱤᱧ ᱤᱫᱤᱭᱮᱫ ᱠᱷᱟᱱ, ᱛᱟᱦᱚᱞᱮ ᱠᱷᱟᱱ ᱚᱱᱟ ᱨᱮ ᱠᱷᱚᱨᱚᱪ ᱫᱚ ᱱᱤᱥᱪᱚᱭ ᱧᱟᱢᱚᱜ ᱠᱟᱱ ᱜᱮᱭᱟ᱾ ᱟᱪᱪᱷᱟ, ᱢᱟᱱᱮ ᱡᱟᱦᱟᱸ ᱟᱢ ᱞᱚᱥ ᱫᱚ ᱵᱟᱝ ᱦᱩᱭ ᱠᱟᱱ ᱛᱟᱢᱟ? ᱵᱟᱝ, ᱞᱚᱥ ᱫᱚ ᱵᱟᱝ ᱦᱩᱭᱩᱜ ᱠᱟᱱ ᱜᱮᱭᱟ᱾ ᱱᱚᱜᱼᱚᱭ ᱡᱮ ᱱᱩᱱᱟᱹᱜ ᱯᱚᱛᱚᱵᱮᱢ ᱤᱫᱤᱭᱮᱫᱟ, ᱩᱱᱟᱹᱜ ᱯᱚᱛᱚᱵᱮᱢ ᱡᱚᱜᱟᱲ ᱮᱫᱟ, ᱚᱠᱟ ᱞᱮᱠᱟ ᱠᱟᱛᱮ ᱱᱩᱱᱟᱹᱜ ᱯᱚᱛᱚᱵᱮᱢ ᱡᱚᱜᱟᱲ ᱮᱫᱟ? ᱦᱮᱸ, ᱡᱚᱜᱟᱲ ᱫᱚ ᱯᱟᱹᱦᱤᱞ ᱫᱚ ᱚᱱᱟ ᱪᱤᱴᱷᱤ ᱛᱟᱞᱟᱛᱮ, ᱱᱤᱛᱚᱝ ᱢᱟ ᱱᱚᱜᱼᱚᱭ ᱢᱳᱵᱟᱭᱤᱞ ᱯᱷᱳᱱ ᱠᱚ ᱦᱩᱭ ᱟᱠᱟᱱ, ᱟᱨ ᱱᱚᱜᱼᱚᱭ ᱱᱩᱱᱟᱹᱜ ᱫᱤᱱ ᱠᱷᱚᱱ ᱢᱤᱫᱴᱮᱱ ᱡᱟᱦᱟᱸ ᱚᱵᱷᱤᱜᱽᱜᱚᱛᱟ ᱥᱮ ᱱᱩᱜᱼᱩ ᱱᱩᱠᱩ ᱚᱱᱚᱞᱤᱭᱟᱹ ᱠᱚ ᱥᱟᱶ, ᱟᱯᱮ ᱠᱚ ᱥᱟᱶ ᱩᱯᱨᱩᱢ ᱦᱩᱭ ᱟᱠᱟᱱᱟ, ᱱᱚᱣᱟ ᱦᱚᱭᱛᱳ ᱯᱷᱳᱱ ᱱᱟᱢᱵᱟᱨ ᱠᱚᱧ ᱦᱟᱛᱟᱣ ᱠᱮᱫᱟ, ᱱᱚᱸᱰᱮᱧ ᱯᱷᱳᱱ ᱠᱮᱫᱟ ᱡᱮ ᱟᱯᱮ ᱱᱚᱝᱠᱟ ᱢᱤᱫᱴᱮᱱ ᱯᱩᱛᱷᱤ ᱧᱟᱢᱚᱜ ᱠᱟᱱᱟ, ᱛᱟᱦᱚᱞᱮ ᱚᱸᱰᱮ ᱩᱱᱤ ᱴᱷᱮᱱ ᱪᱟᱞᱟᱜ ᱜᱮ ᱦᱩᱭᱩᱜ ᱠᱟᱱᱟ᱾ ᱢᱤᱫᱴᱮᱱ ᱯᱩᱛᱷᱤ ᱞᱟᱹᱜᱤᱫ ᱦᱚᱸ ᱚᱠᱟ ᱩᱲᱤᱥᱥᱟ ᱨᱮ ᱚᱰᱚᱠ ᱠᱟᱱ ᱠᱷᱟᱱ ᱚᱸᱰᱮ ᱦᱚᱸᱧ ᱪᱟᱞᱟᱜ ᱠᱟᱱᱟ, ᱡᱷᱟᱲᱠᱷᱚᱸᱰ ᱠᱚ ᱚᱸᱰᱮ ᱦᱚᱸᱧ ᱪᱟᱞᱟᱜ ᱠᱟᱱᱟ, ᱱᱚᱣᱟ ᱵᱮᱝᱜᱚᱞ ᱨᱮ ᱡᱟᱦᱟᱸ ᱛᱤᱱᱟᱹᱜ, ᱱᱚᱜᱼᱚ ᱱᱚᱝᱠᱟ ᱠᱟᱛᱮ ᱯᱩᱛᱷᱤ ᱫᱚ ᱢᱟᱱᱮ ᱤᱧ ᱱᱤᱡᱮ ᱥᱮᱱ ᱠᱟᱛᱮ ᱜᱮ ᱚᱱᱚᱞᱤᱭᱟᱹ ᱴᱷᱮᱡ ᱠᱷᱚᱱ ᱜᱮ ᱱᱚᱣᱟ ᱠᱚᱫᱚ ᱯᱚᱭᱥᱟ ᱮᱢ ᱠᱟᱛᱮ ᱤᱧ ᱤᱫᱤᱭᱮᱫᱟ᱾ ᱟᱢ ᱠᱤᱨᱤᱧ ᱮᱫᱟᱢ? ᱤᱧ ᱠᱤᱨᱤᱧ ᱤᱫᱤᱭᱮᱫᱟ᱾ ᱠᱚᱢᱤᱥᱚᱱ ᱮᱢ ᱧᱟᱢ ᱮᱫᱟ ᱚᱱᱚᱞᱤᱭᱟᱹ ᱴᱷᱮᱱ ᱠᱷᱚᱱ? ᱦᱮᱸ, ᱠᱚᱢᱤᱥᱚᱱ ᱫᱚᱠᱚ ᱤᱢᱟᱹᱧ ᱜᱮᱭᱟ᱾ ᱠᱚᱢᱤᱥᱚᱱ ᱵᱟᱠᱚ ᱤᱢᱟᱹᱧ ᱠᱷᱟᱱ ᱫᱚ ᱪᱤᱠᱟᱹᱛᱮ ᱥᱴᱚᱞ ᱨᱤᱧ ᱪᱟᱞᱟᱣ ᱤᱫᱤᱭᱟ? ᱦᱮᱸ, ᱚᱱᱟ ᱦᱚᱸ ᱠᱟᱛᱷᱟ ᱠᱟᱱ ᱜᱮᱭᱟ᱾ ᱟᱪᱪᱷᱟ, ᱱᱚᱜᱼᱚᱭ ᱡᱮ ᱱᱩᱱᱟᱹᱜ ᱮᱢ ᱟᱹᱠᱷᱨᱤᱧ ᱮᱫᱟᱢ, ᱚᱱᱚᱞᱤᱭᱟᱹ ᱴᱷᱮᱱ ᱠᱷᱚᱱ ᱯᱚᱛᱚᱵ ᱠᱚᱢ ᱡᱚᱜᱟᱲ ᱮᱫᱟ, ᱠᱤᱨᱤᱧ ᱮᱫᱟᱢ, ᱠᱟᱛᱮᱫ ᱦᱚᱸ ᱚᱱᱠᱟ ᱟᱭᱢᱟ ᱯᱚᱨᱚᱵᱽ ᱠᱚᱨᱮ, ᱢᱤᱫᱩᱱ ᱠᱚᱨᱮ ᱚᱱᱠᱟᱢ ᱤᱫᱤᱭᱮᱫᱟᱢ ᱟᱹᱠᱷᱨᱤᱧ ᱞᱟᱹᱜᱤᱫ, ᱪᱮᱫ ᱞᱮᱠᱟ ᱟᱹᱠᱷᱨᱤᱧᱚᱜ ᱠᱟᱱᱟ? ᱟᱹᱠᱷᱨᱤᱧ ᱢᱟ ᱵᱷᱟᱜᱮ ᱜᱮ ᱟᱹᱠᱷᱨᱤᱧᱚᱜ ᱠᱟᱱ᱾ ᱟᱨ 25 ᱵᱚᱪᱷᱚᱨ ᱞᱟᱦᱟ ᱡᱟᱦᱟᱸ ᱞᱮᱠᱟ ᱟᱢ ᱟᱹᱠᱷᱨᱤᱧ ᱛᱟᱦᱮᱸᱫ ᱟᱢ, ᱱᱤᱛᱚᱜ ᱦᱚᱸ ᱦᱮᱸ, ᱚᱱᱠᱟ ᱵᱟᱨᱭᱟ ᱱᱩᱱᱟᱹᱜ ᱥᱮᱨᱢᱟ ᱨᱮ ᱠᱟᱱᱟ ᱯᱷᱟᱨᱟᱠ ᱠᱤ ᱛᱮᱭᱟᱨ ᱟᱠᱟᱱᱟ? ᱯᱷᱟᱨᱟᱠ ᱫᱚ ᱱᱤᱛᱚᱝ ᱫᱚ ᱟᱹᱠᱷᱨᱤᱧ, ᱮᱱᱟᱱ ᱫᱚ ᱚᱱᱟ ᱥᱚᱢᱚᱭ ᱫᱚ ᱥᱴᱚᱞ ᱠᱚᱢ ᱛᱟᱦᱮᱸ ᱠᱟᱱᱟ᱾ ᱦᱮᱸ᱾ ᱛᱚ ᱩᱱ ᱠᱷᱚᱱ ᱦᱚᱸ ᱱᱤᱛᱚᱝ ᱫᱚ ᱟᱨᱚ ᱡᱟᱹᱥᱛᱤ ᱟᱹᱠᱷᱨᱤᱧᱚᱜ ᱠᱟᱱᱟ᱾ ᱱᱤᱛᱚᱝ ᱡᱟᱦᱟᱸ ᱛᱤᱱᱟᱹᱜ ᱥᱴᱚᱞ ᱥᱟᱸᱜᱮ ᱟᱠᱟᱱᱟ, ᱱᱤᱛᱚᱝ ᱱᱚᱜᱼᱚᱭ ᱯᱟᱛᱟ ᱠᱚᱨᱮ ᱥᱮ ᱢᱤᱴᱤᱝ ᱰᱟᱹᱦᱤ ᱠᱚᱨᱮ ᱧᱮᱞᱚᱜ ᱠᱟᱱᱟ, ᱟᱨᱦᱚᱸ ᱥᱴᱚᱞ ᱠᱚ ᱢᱮᱱᱟᱜᱼᱟ᱾ ᱛᱚ ᱚᱱᱟ ᱞᱮᱠᱟ ᱛᱮᱦᱚᱸ ᱱᱤᱛᱚᱝ ᱧᱮᱞᱚᱜ ᱠᱟᱱᱟ ᱯᱩᱛᱷᱤ ᱫᱚ ᱵᱟᱹᱲᱛᱤ ᱟᱹᱠᱷᱨᱤᱧᱚᱜ ᱠᱟᱱᱟ᱾ ᱯᱟᱹᱦᱤᱞ ᱠᱷᱚᱱ ᱫᱚ ᱵᱟᱹᱲᱛᱤ? ᱯᱟᱹᱦᱤᱞ ᱠᱷᱚᱱ ᱦᱚᱸ ᱵᱟᱹᱲᱛᱤ᱾ ᱟᱪᱪᱷᱟ, ᱚᱠᱟ ᱞᱮᱠᱟᱱᱟᱜ ᱯᱚᱛᱚᱵ ᱡᱟᱹᱥᱛᱤ ᱟᱹᱠᱷᱨᱤᱧᱚᱜ ᱠᱟᱱᱟ? ᱟᱨ ᱱᱚᱣᱟ ᱠᱚᱫᱚ ᱡᱟᱦᱟᱸ ᱟᱵᱚᱨᱮᱱ ᱢᱟᱨᱮ ᱥᱮᱨᱣᱟ, ᱡᱟᱦᱟᱸ ᱦᱟᱱᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱟᱹᱭ ᱜᱮ ᱢᱮᱱ ᱜᱟᱱᱚᱜᱼᱟ, ᱤᱥ ᱨᱚᱲ᱾ ᱱᱚᱜᱼᱚᱭ ᱡᱮ ᱱᱚᱜᱼᱚ ᱱᱟ ᱠᱚ ᱯᱩᱛᱷᱤ ᱱᱚᱜᱼᱚᱭ ᱱᱤᱛᱚᱝ ᱵᱟᱠᱚ ᱧᱟᱢ ᱮᱫᱟ ᱥᱮ ᱵᱟᱞᱮ ᱠᱩᱞᱟᱹᱣ ᱫᱟᱲᱮᱭᱟᱠᱚ ᱠᱟᱱᱟ᱾ ᱱᱚᱜᱼᱚ ᱱᱚᱝᱠᱟᱱ ᱟᱨᱚ ᱜᱟᱢ, ᱠᱟᱹᱦᱱᱤ, ᱜᱟᱭᱟᱱ, ᱡᱟᱦᱟᱸ ᱛᱤᱱᱟᱹᱜ ᱚᱱᱠᱟᱱ ᱢᱟᱨᱮ ᱯᱩᱛᱷᱤ ᱠᱚ ᱡᱟᱦᱟᱸ ᱱᱤᱛᱚᱝ ᱫᱚ ᱵᱟᱡᱟᱨ ᱦᱚᱸ ᱵᱟᱝ ᱧᱟᱢᱚᱜ ᱠᱟᱱᱟ, ᱛᱤᱥ ᱦᱟᱱᱮ ᱢᱤᱫ ᱫᱷᱟᱣ ᱪᱷᱟᱯᱟᱣ ᱠᱟᱱᱟ᱾ ᱟᱨ ᱱᱤᱛᱚᱝ ᱱᱚᱝᱠᱟ ᱯᱟᱸᱡᱟᱭ ᱫᱟᱠᱚ᱾ ᱟᱨ ᱟᱞᱮ ᱦᱚᱸ ᱟᱢ ᱫᱚ ᱚᱠᱟ ᱠᱷᱚᱱᱮᱢ ᱡᱚᱜᱟᱲ ᱮᱫᱟ ᱚᱱᱟ ᱯᱩᱛᱷᱤ ᱠᱚ? ᱟᱫᱚ ᱡᱟᱦᱟᱸ ᱡᱮ ᱵᱟᱡᱟᱨ ᱨᱮ ᱵᱟᱝ ᱧᱟᱢᱚᱜ ᱠᱟᱱᱟ, ᱟᱫᱚ ᱚᱱᱟ ᱛᱚ ᱪᱮᱥᱴᱟ ᱠᱟᱛᱮᱧ ᱧᱮᱞ ᱮᱫᱟ ᱡᱮ ᱚᱠᱟ ᱠᱚᱨᱮ ᱧᱟᱢᱚᱜ ᱠᱟᱱᱟ, ᱟᱨᱚ ᱡᱩᱫᱤ ᱢᱤᱫ ᱵᱟᱨ ᱦᱮᱱᱟᱜ ᱠᱷᱟᱱ, ᱟᱨ ᱵᱟᱹᱱᱩᱜ ᱠᱷᱟᱱ ᱫᱚ ᱚᱱᱠᱟ ᱞᱟᱹᱭ ᱠᱚᱣᱟᱧ, "ᱵᱟᱹᱵᱩ, ᱱᱚᱣᱟ ᱠᱚᱫᱚ ᱵᱟᱡᱟᱨ ᱨᱮ ᱵᱟᱹᱱᱩᱜᱼᱟ, ᱫᱮᱠᱷᱤ ᱪᱮᱥᱴᱟ ᱠᱟᱛᱮ ᱦᱟᱸᱜ ᱞᱮ ᱮᱢᱟ ᱯᱮᱭᱟ᱾" ᱟᱢ ᱠᱤ ᱱᱚᱝᱠᱟ ᱦᱚᱸ ᱠᱤᱢ ᱠᱟᱹᱢᱤᱭᱮᱫᱟ, ᱡᱟᱦᱟᱸ ᱯᱩᱛᱷᱤ ᱵᱟᱡᱟᱨ ᱨᱮ ᱵᱟᱝ ᱧᱟᱢᱚᱜ ᱠᱟᱱᱟ, ᱚᱱᱟ ᱯᱩᱛᱷᱤ ᱟᱢ ᱱᱤᱡᱮᱨᱟᱜ ᱠᱷᱚᱨᱚᱪ ᱛᱮ ᱪᱷᱟᱯᱟ ᱠᱟᱛᱮᱢ ᱟᱹᱠᱷᱨᱤᱧ ᱮᱫᱟ, ᱱᱚᱝᱠᱟ ᱠᱤ? ᱚᱱᱠᱟ ᱫᱚ ᱤᱧ ᱫᱚ ᱵᱟᱹᱧ ᱪᱷᱟᱯᱟ ᱠᱟᱛᱮ ᱫᱚ ᱵᱟᱹᱧ ᱟᱹᱠᱷᱨᱤᱧ ᱠᱟᱫᱟ᱾ ᱤᱧ ᱫᱚ ᱯᱩᱛᱷᱤ ᱯᱟᱵᱽᱞᱤᱥᱟᱨ ᱚᱱᱚᱞᱤᱭᱟᱹ ᱠᱚᱴᱷᱮᱱ ᱧᱟᱢᱟ, ᱤᱱ ᱜᱷᱟᱹᱲᱤᱡ ᱜᱮ ᱤᱧᱟᱹᱝ ᱫᱟᱲᱮ ᱫᱚ᱾ ᱚᱱᱟᱜᱮᱢ ᱟᱹᱠᱷᱨᱤᱧ ᱮᱫᱟ᱾ ᱚᱱᱟᱜᱤᱧ ᱟᱹᱠᱷᱨᱤᱧ ᱮᱫᱟ᱾ ᱠᱟᱛᱷᱟ ᱫᱚ ᱦᱩᱭᱩᱜ ᱠᱟᱱᱟ, ᱚᱠᱟ ᱞᱮᱠᱟᱱᱟᱜ ᱯᱩᱛᱷᱤ ᱠᱚ ᱡᱟᱹᱥᱛᱤ ᱟᱹᱠᱷᱨᱤᱧᱚᱜ ᱠᱟᱱ ᱛᱟᱦᱮᱸᱫ, ᱱᱤᱛᱚᱜ ᱜᱮᱞᱟᱝ ᱜᱟᱞᱢᱟᱨᱟᱣ ᱠᱟᱱ ᱛᱟᱦᱮᱸᱫ᱾ ᱟᱪᱪᱷᱟ, ᱦᱚᱸᱜᱼᱚᱭ ᱡᱮ ᱚᱱᱚᱬᱦᱮ, ᱟᱭᱢᱟ ᱚᱱᱚᱞᱤᱭᱟᱹ ᱠᱚ, ᱚᱱᱚᱬᱦᱤᱭᱟᱹ ᱠᱚ ᱚᱱᱚᱬᱦᱮ ᱯᱩᱛᱷᱤ ᱠᱚ ᱪᱷᱟᱯᱟ ᱥᱚᱫᱚᱨ ᱮᱫᱟ, ᱠᱟᱹᱦᱱᱤ ᱚᱱᱚᱞᱤᱭᱟᱹ ᱠᱚ ᱠᱟᱹᱦᱱᱤ ᱯᱩᱛᱷᱤ ᱠᱚ ᱪᱷᱟᱯᱟ ᱥᱚᱫᱚᱨ ᱮᱫᱟ, ᱩᱯᱚᱱᱱᱟᱥ ᱠᱚᱠᱚ ᱪᱷᱟᱯᱟ ᱥᱚᱫᱚᱨ ᱮᱫᱟ, ᱯᱨᱚᱵᱚᱱᱫᱷᱚ ᱠᱚᱦᱚᱸ ᱟᱭᱢᱟ ᱪᱷᱟᱯᱟᱜ ᱠᱟᱱᱟ, ᱥᱟᱱᱛᱟᱲᱤ ᱛᱮᱦᱚᱸ, ᱵᱟᱝᱞᱟ ᱛᱮᱦᱚᱸ, ᱤᱝᱨᱮᱡᱤ ᱛᱮᱦᱚᱸ ᱟᱵᱚᱨᱮᱱ ᱚᱱᱚᱞᱤᱭᱟᱹ ᱠᱚᱠᱚ ᱪᱷᱟᱯᱟ ᱥᱚᱫᱚᱨ ᱮᱫᱟ᱾ ᱦᱚᱸᱜᱼᱚᱭ ᱡᱮ ᱦᱚᱸᱜᱼᱚ ᱱᱚᱝᱠᱟᱱᱟᱜ ᱟᱭᱢᱟ ᱞᱮᱠᱟᱱᱟᱜ ᱯᱚᱛᱚᱵ, ᱱᱚᱜᱼᱚ ᱱᱟ ᱠᱚ ᱢᱩᱫᱽᱨᱮ ᱚᱠᱟ ᱞᱮᱠᱟᱱᱟᱜ, ᱚᱠᱟ ᱯᱟᱦᱴᱟ ᱨᱮᱱᱟᱜ ᱯᱚᱛᱚᱵ ᱡᱟᱹᱥᱛᱤ ᱟᱹᱠᱷᱨᱤᱧᱚᱜ ᱠᱟᱱᱟ? ᱟᱫᱚ ᱯᱟᱦᱴᱟ ᱫᱚ ᱱᱤᱛᱚᱝ ᱦᱩᱭᱩᱜ ᱠᱟᱱᱟ, ᱱᱚᱣᱟ ᱫᱚ ᱱᱚᱜᱼᱚᱭ ᱟᱵᱚᱣᱟᱜ ᱡᱟᱦᱟᱸ ᱱᱤᱛᱚᱝ ᱪᱤᱠᱤᱛᱮ ᱱᱟᱣᱟ ᱦᱩᱭ ᱜᱚᱫ ᱟᱠᱟᱱᱟ, ᱚᱱᱟ ᱫᱚ ᱱᱤᱛᱚᱝ ᱯᱟᱲᱦᱟᱣ ᱠᱚ ᱚᱱᱟ ᱞᱮᱠᱟ ᱱᱤᱛᱚᱝ ᱩᱱᱟᱹᱜ ᱵᱟᱠᱚ ᱥᱮᱴᱮᱨ ᱠᱟᱱᱟ ᱯᱟᱴᱷᱚᱠ ᱠᱚ᱾ ᱟᱨ ᱱᱚᱜᱼᱚ ᱱᱚᱣᱟ ᱵᱟᱝᱞᱟ ᱡᱟᱦᱟᱸ ᱱᱤᱛᱚᱝ ᱟᱵᱚ ᱳᱭᱮᱥᱴ ᱵᱮᱝᱜᱚᱞ ᱨᱮ ᱱᱚᱣᱟ ᱱᱤᱛᱚᱝ ᱡᱟᱦᱟᱸᱧ ᱧᱮᱞ ᱮᱫᱟ ᱥᱮ ᱤᱧ ᱟᱹᱠᱷᱨᱤᱧᱮᱫ ᱫᱚ, ᱱᱚᱣᱟ ᱫᱚ ᱱᱚᱜᱼᱚᱭ ᱡᱮ ᱱᱚᱜᱼᱚᱭ ᱢᱤᱫᱴᱮᱱ ᱢᱟᱨᱮ ᱡᱤᱱᱤᱥ, ᱱᱚᱜᱼᱚᱭ ᱱᱟᱣᱟ, ᱱᱤᱛᱚᱝ ᱱᱟᱣᱟ ᱢᱤᱫᱴᱮᱱ ᱚᱱᱚᱞᱤᱭᱟᱹ ᱠᱚ ᱢᱮᱱᱟᱜ ᱠᱚᱣᱟ, ᱡᱮ ᱱᱩᱠᱩ ᱱᱟᱣᱟ ᱯᱟᱴᱷᱚᱠ ᱠᱚ ᱱᱚᱜᱼᱚᱭ ᱡᱮ ᱵᱟᱠᱚ ᱵᱩᱡᱽ ᱧᱟᱢ ᱫᱟᱲᱮᱭᱟᱜ ᱠᱟᱱᱟ, ᱱᱚᱣᱟ ᱢᱤᱫᱴᱮᱱ ᱵᱳᱭ ᱦᱮᱡ ᱟᱠᱟᱱᱟ ᱥᱮ ᱱᱟᱣᱟ ᱵᱳᱭ ᱢᱤᱫᱴᱮᱱ ᱯᱟᱵᱽᱞᱤᱥ ᱮᱱᱟ᱾ ᱟᱫᱚ ᱱᱚᱜᱼᱚ ᱱᱚᱣᱟ ᱢᱤᱫᱴᱮᱱ ᱦᱩᱭᱩᱜ ᱠᱟᱱᱟ, ᱩᱱᱠᱩ ᱵᱟᱠᱚ ᱵᱟᱲᱟᱭᱟ᱾ ᱟᱨ ᱡᱟᱦᱟᱸ ᱚᱠᱟ ᱢᱟᱨᱮ ᱵᱳᱭ, ᱦᱟᱱᱮ ᱚᱠᱚᱭ ᱚᱱᱚᱞᱤᱭᱟᱹ ᱠᱚ ᱩᱱᱤᱭᱟᱜ ᱵᱳᱭ ᱠᱚ ᱯᱟᱲᱦᱟᱣ ᱠᱟᱫᱟ, ᱟᱫᱚ ᱚᱱᱮ ᱚᱱᱠᱟᱱᱟᱜ ᱦᱚᱲᱟᱜ ᱜᱮ ᱵᱟᱹᱲᱛᱤ ᱱᱤᱛᱚᱜ ᱚᱱᱟ ᱠᱷᱚᱡᱽ ᱫᱚ᱾ ᱟᱪᱪᱷᱟ᱾ ᱟᱨ ᱠᱟᱹᱦᱱᱤ ᱯᱩᱛᱷᱤ ᱠᱚᱦᱚᱸ ᱟᱹᱠᱷᱨᱤᱧᱚᱜ ᱠᱟᱱᱟ, ᱚᱱᱚᱬᱦᱮ ᱯᱩᱛᱷᱤ ᱠᱚᱦᱚᱸ ᱟᱹᱠᱷᱨᱤᱧᱚᱜ ᱠᱟᱱᱟ? ᱟᱹᱠᱷᱨᱤᱧ ᱫᱚ ᱡᱷᱚᱛᱚ ᱞᱮᱠᱟᱱᱟᱜ ᱜᱮ ᱟᱹᱠᱷᱨᱤᱧᱚᱜ ᱠᱟᱱᱟ᱾ ᱥᱮᱨᱮᱧ ᱠᱷᱚᱱ ᱡᱟᱹᱥᱛᱤ ᱫᱚ ᱱᱚᱜᱼᱚᱭ ᱦᱩᱭᱩᱜ ᱠᱟᱱᱟ, ᱚᱱᱮ ᱢᱤᱫᱴᱮᱱ ᱠᱟᱛᱷᱟ ᱜᱤᱧ ᱞᱟᱹᱭ ᱞᱟᱹᱜᱤᱫᱚᱜ ᱠᱟᱱᱟ, ᱡᱟᱦᱟᱸᱭ ᱚᱱᱮ ᱢᱟᱨᱮ ᱚᱱᱚᱞᱤᱭᱟᱹ, ᱚᱠᱚᱭᱟᱜ ᱵᱳᱭ ᱵᱟᱹᱲᱛᱤ ᱠᱚ ᱯᱟᱲᱦᱟᱣ ᱠᱟᱫᱟ, ᱨᱟᱥᱟ ᱠᱚ ᱧᱟᱢ ᱠᱟᱫᱟ, ᱱᱚᱜᱼᱚ ᱱᱩᱠᱤᱱᱟᱜ ᱚᱱᱚᱞᱤᱭᱟᱹ ᱟᱜ ᱜᱮ ᱚᱱᱟ ᱥᱮᱨᱮᱧ ᱦᱩᱭᱩᱜ, ᱜᱟᱭᱟᱱ ᱦᱩᱭᱩᱜ, ᱟᱨ ᱠᱟᱹᱦᱱᱤ ᱦᱩᱭᱩᱜ, ᱩᱱᱤᱭᱟᱜ ᱜᱮ ᱵᱟᱹᱲᱛᱤ ᱨᱮᱸᱜᱮᱡ ᱫᱚ᱾ ᱱᱚᱝᱠᱟᱱ ᱢᱤᱫᱴᱟᱝ ᱠᱟᱛᱷᱟ ᱟᱸᱡᱚᱢᱚᱜ ᱠᱟᱱ ᱛᱟᱦᱮᱸᱫ, ᱱᱚᱝᱠᱟᱱ ᱯᱩᱛᱷᱤ ᱜᱮ ᱦᱚᱲ ᱡᱟᱹᱥᱛᱤ ᱠᱚ ᱯᱤᱪᱷᱟᱹᱭᱮᱫᱟ᱾ ᱢᱤᱫᱴᱟᱝ ᱡᱟᱦᱟᱸ ᱠᱟᱛᱷᱟ ᱟᱢᱮᱢ ᱞᱟᱹᱭ ᱠᱮᱫᱟ, ᱥᱮᱨᱣᱟ ᱵᱟᱠᱷᱨᱟ ᱛᱮᱱᱟᱜ ᱯᱩᱛᱷᱤ ᱠᱚ ᱡᱟᱹᱥᱛᱤ ᱦᱚᱲ ᱠᱚ ᱠᱤᱨᱤᱧ ᱮᱫᱟ ᱠᱚ᱾ ᱟᱨ ᱢᱤᱫ ᱨᱚᱠᱚᱢᱟᱜ ᱯᱩᱛᱷᱤ ᱡᱟᱹᱥᱛᱤ ᱠᱚ ᱠᱤᱨᱤᱧ ᱮᱫᱟ ᱦᱚᱲ, ᱡᱟᱦᱟᱸ ᱫᱚ ᱠᱷᱚᱸᱫᱽᱨᱚᱸᱫᱽ ᱞᱮᱠᱟᱱᱟᱜ ᱯᱩᱛᱷᱤ ᱠᱟᱱᱟ᱾ ᱟᱵᱚᱣᱟᱜ ᱯᱟᱹᱨᱥᱤ ᱤᱫᱤ ᱠᱟᱛᱮᱫ ᱠᱷᱚᱸᱫᱽᱨᱚᱸᱫᱽ ᱦᱩᱭᱩᱜ, ᱥᱟᱶᱦᱮᱫ ᱤᱫᱤ ᱠᱟᱛᱮᱫ ᱠᱷᱚᱸᱫᱽᱨᱚᱸᱫᱽ ᱦᱩᱭᱩᱜ, ᱥᱮ ᱟᱵᱚᱣᱟᱜ ᱡᱟᱹᱛᱟᱜ ᱤᱛᱤᱦᱟᱥ ᱤᱫᱤ ᱠᱟᱛᱮᱫ ᱠᱷᱚᱸᱫᱽᱨᱚᱸᱫᱽ ᱦᱩᱭᱩᱜ, ᱦᱚᱸᱜᱼᱚ ᱱᱚᱝᱠᱟᱱᱟᱜ ᱠᱷᱚᱸᱫᱽᱨᱚᱸᱫᱽ ᱞᱮᱠᱟᱱᱟᱜ ᱯᱩᱛᱷᱤ, ᱪᱟᱦᱮ ᱚᱱᱟ ᱥᱟᱱᱛᱟᱲᱤ ᱛᱮ ᱦᱩᱭᱩᱜ, ᱵᱟᱝᱞᱟ ᱛᱮ ᱦᱩᱭᱩᱜ, ᱡᱟᱦᱟᱸ ᱛᱮᱜᱮ ᱦᱩᱭᱩᱜ᱾ ᱚᱱᱟ ᱫᱚ ᱠᱤᱨᱤᱧᱮᱫ ᱜᱮᱭᱟ ᱠᱚ, ᱴᱷᱤᱠ ᱜᱮ᱾ ᱠᱤᱱᱛᱩ ᱚᱱᱟ ᱞᱮᱠᱟ ᱢᱟ ᱯᱩᱛᱷᱤ ᱠᱚᱢ ᱜᱮ ᱦᱮᱡ ᱟᱠᱟᱱ᱾ ᱠᱚᱢ ᱜᱮ᱾ ᱠᱚᱢ ᱚᱱᱚᱞᱤᱭᱟᱹᱣᱟᱜ ᱯᱩᱛᱷᱤ ᱜᱮ ᱚᱱᱠᱟᱱ ᱠᱷᱚᱸᱫᱽᱨᱚᱸᱫᱽ ᱯᱩᱛᱷᱤ ᱫᱚ ᱱᱤᱛ ᱦᱟᱹᱵᱤᱡ ᱛᱮᱫᱚ ᱧᱟᱢ ᱟᱠᱟᱱᱟ᱾ ᱦᱚᱭᱛᱳ ᱧᱟᱢᱮᱱ ᱨᱮᱦᱚᱸ ᱦᱩᱰᱤᱧ ᱧᱚᱜ, ᱚᱱᱟ ᱛᱟᱭᱚᱢ ᱫᱚ ᱟᱨᱦᱚᱸ ᱵᱟᱹᱲᱛᱤ ᱧᱚᱜ ᱞᱟᱹᱴᱩ ᱠᱷᱚᱸᱫᱽᱨᱚᱸᱫᱽ ᱫᱤᱥ ᱦᱩᱫᱤᱥ ᱠᱚ ᱧᱟᱢ ᱞᱮᱠᱟ ᱱᱚᱝᱠᱟᱱ ᱯᱩᱛᱷᱤ ᱤᱧ ᱴᱷᱮᱱ ᱫᱚ ᱵᱟᱝ ᱥᱮᱴᱮᱨ ᱠᱟᱱᱟ, ᱠᱷᱩᱵ ᱠᱚᱢ ᱜᱮ ᱥᱮᱴᱮᱨᱚᱜ ᱠᱟᱱᱟ᱾ ᱟᱪᱪᱷᱟ᱾ ᱥᱩᱫᱷᱤᱨ ᱵᱟᱹᱵᱩ, ᱟᱢ ᱵᱟᱰᱟᱭ ᱜᱮᱭᱟᱢ, ᱟᱵᱚᱣᱟᱜ ᱥᱟᱶᱦᱮᱫ ᱫᱚ ᱟᱭᱢᱟ ᱜᱚᱴᱟᱝ ᱪᱤᱠᱤ ᱛᱮ ᱚᱞᱚᱜᱚᱜ ᱠᱟᱱᱟ ᱛᱚ᱾ ᱚᱞ ᱪᱤᱠᱤ ᱢᱮᱱᱟᱜᱼᱟ, ᱵᱟᱝᱞᱟ ᱦᱚᱸᱵᱚᱱ ᱵᱮᱵᱚᱦᱟᱨ ᱮᱫᱟ, ᱫᱮᱵᱽᱱᱟᱜᱚᱨᱤ ᱦᱚᱸᱵᱚᱱ ᱵᱮᱵᱚᱦᱟᱨ ᱮᱫᱟ, ᱨᱳᱢᱟᱱ ᱦᱚᱸ ᱵᱮᱵᱚᱦᱟᱨᱚᱜ ᱠᱟᱱᱟ᱾ ᱛᱚ ᱟᱢ ᱴᱷᱮᱱ ᱫᱚ ᱡᱷᱚᱛᱚ ᱞᱮᱠᱟᱱᱟᱜ ᱜᱮ ᱯᱚᱛᱚᱵ ᱢᱮᱱᱟᱜᱼᱟ ᱥᱮ ᱚᱠᱟ ᱞᱮᱠᱟᱱᱟᱜ? ᱵᱟᱝ, ᱱᱤᱛ ᱫᱚ ᱡᱷᱚᱛᱚ ᱞᱮᱠᱟᱱᱟᱜ ᱜᱮ ᱦᱮᱱᱟᱜᱼᱟ᱾ ᱡᱷᱚᱛᱚ ᱞᱮᱠᱟᱱᱟᱜ ᱜᱮ? ᱡᱷᱚᱛᱚ ᱞᱮᱠᱟᱱᱟᱜ ᱜᱮ ᱦᱮᱱᱟᱜᱼᱟ᱾ ᱟᱪᱪᱷᱟ, ᱢᱟᱱᱮ ᱡᱷᱚᱛᱚ ᱞᱮᱠᱟᱱᱟᱜ ᱜᱮ ᱟᱹᱠᱷᱨᱤᱧᱚᱜ ᱠᱟᱱᱟ? ᱦᱮᱸ, ᱟᱹᱠᱷᱨᱤᱧ ᱫᱚ ᱠᱚᱢ ᱵᱮᱥᱤ, ᱡᱚᱛᱚ ᱞᱮᱠᱟᱱ ᱡᱟᱭᱜᱟ ᱨᱮᱫᱚ ᱵᱟᱝ ᱟᱹᱠᱷᱨᱤᱧᱚᱜᱼᱟ᱾ ᱚᱱᱛᱮ ᱚᱸᱰᱮ ᱯᱟᱛᱟ ᱜᱟᱭᱟᱱ ᱠᱚᱨᱮ ᱫᱚ ᱚᱱᱠᱟᱱ ᱥᱮᱨᱮᱧ ᱯᱩᱛᱷᱤ ᱠᱚ, ᱟᱨ ᱱᱚᱝᱠᱟ ᱡᱟᱦᱟᱸ ᱥᱟᱦᱤᱛᱛᱚ ᱥᱚᱢᱢᱮᱞᱚᱱ ᱥᱮ ᱱᱚᱝᱠᱟ ᱡᱟᱦᱟᱸ ᱠᱳᱞᱠᱟᱛᱟ ᱢᱤᱫᱴᱮᱱ ᱢᱟᱨᱟᱝ ᱥᱮᱢᱤᱱᱟᱨ ᱦᱩᱭᱩᱜ ᱠᱟᱱᱟ, ᱚᱱᱟ ᱫᱚ ᱚᱱᱠᱟᱱ ᱠᱷᱟᱱ ᱫᱚ ᱡᱚᱛᱚ ᱞᱮᱠᱟᱱᱟᱜ ᱜᱮ ᱚᱱᱠᱟᱱ ᱯᱟᱴᱷᱚᱠ ᱠᱚ ᱧᱟᱢᱚᱜ ᱠᱟᱱᱟ᱾ ᱟᱪᱪᱷᱟ, ᱱᱚᱜᱼᱚᱭ ᱡᱮ ᱱᱩᱱ ᱥᱮᱨᱢᱟ ᱫᱷᱩᱨᱤᱭᱟᱹ ᱯᱚᱛᱚᱵ ᱮᱢ ᱟᱹᱠᱷᱨᱤᱧ ᱮᱫᱟ, ᱞᱟᱹᱭ ᱠᱮᱫ ᱛᱟᱵᱚᱱᱟ 25 ᱵᱚᱪᱷᱚᱨ ᱫᱷᱩᱨᱤᱭᱟᱹ ᱯᱚᱛᱚᱵ ᱮᱢ ᱟᱹᱠᱷᱨᱤᱧᱮᱫ ᱛᱟᱵᱚᱱᱟ, ᱟᱢᱟᱜ ᱠᱤ ᱢᱚᱱᱮ ᱦᱩᱭᱩᱜᱼᱟ ᱯᱟᱹᱴᱷᱩᱣᱟᱹ ᱠᱚ ᱛᱮᱭᱟᱨᱚᱜ ᱠᱟᱱᱟ? ᱦᱮᱸ, ᱯᱟᱹᱴᱷᱩᱣᱟᱹ ᱫᱚᱠᱚ ᱛᱮᱭᱟᱨᱚᱜ ᱠᱟᱱᱟ᱾ ᱯᱟᱹᱴᱷᱩᱣᱟᱹ ᱫᱚᱠᱚ ᱛᱮᱭᱟᱨᱚᱜ ᱠᱟᱱᱟ᱾ ᱥᱟᱱᱛᱟᱲᱤ ᱛᱮᱠᱚ ᱯᱟᱲᱦᱟᱜ ᱠᱟᱱ ᱛᱟᱵᱚᱱᱟ᱾ ᱦᱮᱸ, ᱡᱟᱦᱟᱸ ᱫᱤᱱ ᱠᱟᱞᱚᱢ ᱠᱚ ᱵᱷᱚᱨᱛᱤ ᱟᱠᱟᱱ, ᱟᱨᱚ ᱱᱮᱥ ᱠᱚ ᱵᱷᱚᱨᱛᱤᱜᱼᱟ, ᱟᱨᱚ ᱱᱮᱥ ᱠᱚ ᱵᱷᱚᱨᱛᱤᱜᱼᱟ᱾ ᱛᱟᱦᱞᱮ ᱟᱵᱚ ᱫᱚ ᱯᱟᱹᱴᱷᱩᱣᱟᱹ ᱫᱚ ᱠᱚ ᱡᱟᱹᱥᱛᱤᱜ ᱠᱟᱱ ᱜᱮᱭᱟ᱾ ᱟᱪᱪᱷᱟ, ᱱᱚᱜᱼᱚᱭ ᱯᱟᱹᱴᱷᱩᱣᱟᱹ ᱨᱮᱱᱟᱜ ᱠᱟᱛᱷᱟ ᱞᱟᱹᱭ ᱛᱮᱫᱚ, ᱢᱟᱱᱮ, ᱤᱧ ᱯᱟᱴᱷᱚᱠ ᱨᱮᱱᱟᱜ ᱠᱟᱛᱷᱟᱧ ᱵᱩᱡᱷᱟᱹᱣ ᱦᱚᱪᱚᱭᱮᱫᱟ, ᱡᱟᱦᱟᱸ ᱥᱤᱞᱮᱵᱟᱥ ᱨᱮᱱᱟᱜ ᱫᱚ ᱵᱟᱹᱧ ᱞᱟᱹᱭ ᱦᱚᱪᱚᱭᱮᱫᱟ᱾ ᱢᱟᱱᱮ, ᱦᱚᱲ ᱦᱚᱭᱛᱳ ᱠᱚᱞᱮᱡᱽ ᱨᱮ ᱵᱟᱭ ᱯᱟᱲᱦᱟᱜ ᱠᱟᱱᱟ, ᱱᱚᱝᱠᱟᱱ ᱦᱚᱲ ᱦᱚᱸ ᱯᱚᱛᱚᱵ ᱠᱚ ᱯᱟᱲᱦᱟᱣ ᱮᱫᱟ᱾ ᱦᱚᱸᱜᱼᱚ ᱱᱚᱝᱠᱟ, ᱢᱟᱱᱮ, ᱯᱚᱛᱚᱵ ᱯᱟᱲᱦᱟᱣ ᱨᱮᱱ ᱯᱟᱹᱴᱷᱩᱣᱟᱹ ᱨᱮᱱᱟᱜ ᱠᱟᱛᱷᱟᱧ ᱞᱟᱹᱭᱮᱫᱟ, ᱩᱱᱠᱩ ᱠᱚ ᱛᱮᱭᱟᱨᱚᱜ ᱠᱟᱱᱟ᱾ ᱩᱱᱠᱩ ᱢᱟ ᱥᱤᱞᱮᱵᱟᱥ ᱨᱮᱱᱟᱜ ᱵᱳᱭ ᱢᱟᱠᱚ ᱠᱤᱨᱤᱧᱮᱫ ᱜᱮ, ᱚᱱᱟ ᱫᱚ ᱟᱞᱟᱫᱟ, ᱡᱩᱫᱟᱹ ᱠᱟᱛᱷᱟ ᱠᱟᱱᱟ᱾ ᱢᱮᱱᱠᱷᱟᱱ ᱚᱱᱟ ᱵᱮᱜᱚᱨ ᱦᱚᱲ ᱯᱟᱲᱦᱟᱣ ᱨᱮᱱᱟᱜ ᱨᱟᱹᱥᱠᱟᱹ ᱠᱤ ᱠᱚ ᱦᱮᱡ ᱟᱠᱟᱫ ᱠᱚᱣᱟ ᱦᱚᱲ? ᱦᱮᱡ ᱟᱠᱟᱫ ᱠᱚᱣᱟ᱾ ᱦᱮᱡ ᱟᱠᱟᱫ ᱠᱚᱣᱟ᱾ ᱟᱪᱪᱷᱟ᱾ ᱪᱮᱫᱟᱜ ᱥᱮ ᱱᱩᱱᱟᱹᱜ ᱯᱟᱛᱟ ᱴᱟᱺᱰᱤ ᱨᱮ ᱱᱩᱱᱟᱹᱜ ᱯᱩᱛᱷᱤ ᱟᱹᱠᱷᱨᱤᱧᱚᱜ ᱠᱟᱱ ᱫᱚ, ᱯᱟᱹᱴᱷᱩᱣᱟᱹ ᱠᱤ ᱩᱱᱟᱹᱜ ᱯᱩᱛᱷᱤ ᱠᱚ ᱠᱤᱨᱤᱧᱟ? ᱯᱟᱲᱦᱟᱜ ᱠᱟᱱᱟ ᱠᱚ, ᱦᱟᱛᱟᱣᱮᱫ ᱛᱟᱵᱚᱱᱟ ᱠᱚ᱾ ᱦᱟᱛᱟᱣ ᱮᱫᱟ ᱠᱚ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱯᱚᱛᱚᱵ ᱠᱚᱠᱚ ᱦᱟᱛᱟᱣ ᱮᱫᱟ ᱠᱚ, ᱟᱹᱠᱷᱨᱤᱧᱚᱜ ᱠᱟᱱᱟ, ᱟᱹᱰᱤ ᱱᱟᱯᱟᱭ ᱠᱟᱛᱷᱟ ᱠᱟᱱᱟ ᱱᱚᱣᱟ ᱫᱚ᱾ ᱢᱩᱪᱟᱹᱫ ᱨᱮ ᱢᱤᱫᱴᱟᱝ ᱠᱟᱛᱷᱟ ᱞᱟᱹᱭ ᱛᱟᱵᱚᱱ ᱢᱮ᱾ ᱱᱚᱜᱼᱚᱭ ᱡᱮ ᱱᱩᱱ ᱫᱤᱱ ᱫᱷᱚᱨᱮ ᱯᱚᱛᱚᱵ ᱮᱢ ᱟᱹᱠᱷᱨᱤᱧᱮᱫ ᱛᱟᱵᱚᱱᱟ, ᱯᱚᱛᱚᱵ ᱟᱹᱠᱷᱨᱤᱧ ᱨᱮ ᱟᱱᱟᱴ ᱫᱚ ᱚᱠᱟ ᱴᱷᱮᱱ ᱠᱟᱱᱟ? ᱟᱱᱟᱴ ᱫᱚ, ᱟᱵᱚ ᱟᱱᱟᱴ ᱫᱚ ᱢᱟᱨᱟᱝ ᱜᱮᱭᱟ᱾ ᱢᱤᱫ ᱫᱚ ᱦᱩᱭᱩᱜ ᱠᱟᱱᱟ ᱟᱵᱚᱨᱮᱱ ᱯᱟᱵᱽᱞᱤᱥᱟᱨ ᱠᱚ ᱵᱟᱹᱱᱩᱜ ᱠᱚᱣᱟ, ᱟᱨ ᱱᱚᱜᱼᱚᱭ ᱡᱮ ᱟᱞᱮ ᱯᱩᱛᱷᱤ ᱠᱚ ᱱᱚᱜᱼᱚᱭ ᱡᱮ ᱵᱟᱞᱮ ᱧᱟᱢ ᱮᱫᱟ ᱢᱤᱫ ᱡᱟᱭᱜᱟ ᱨᱮ, ᱢᱤᱫᱴᱮᱱ ᱯᱩᱛᱷᱤ ᱞᱟᱹᱜᱤᱫ ᱛᱮ ᱩᱲᱤᱥᱥᱟ ᱪᱟᱞᱟᱜ ᱦᱩᱭᱩᱜ ᱠᱟᱱᱟ, ᱢᱤᱫᱴᱮᱱ ᱯᱩᱛᱷᱤ ᱞᱟᱹᱜᱤᱫ ᱛᱮ ᱡᱷᱟᱲᱠᱷᱚᱸᱰ ᱪᱟᱞᱟᱜ ᱦᱩᱭᱩᱜ ᱠᱟᱱᱟ, ᱢᱤᱫᱴᱮᱱ ᱯᱩᱛᱷᱤ ᱛᱮ ᱠᱳᱞᱠᱟᱛᱟ ᱦᱤᱡᱩᱜ ᱦᱩᱭᱩᱜ ᱠᱟᱱᱟ, ᱢᱤᱫᱴᱮᱱ ᱯᱩᱛᱷᱤ ᱦᱩᱜᱽᱞᱤ ᱪᱟᱞᱟᱜ ᱦᱩᱭᱩᱜ ᱠᱟᱱᱟ᱾ ᱚᱠᱟ ᱚᱱᱮ ᱚᱱᱟ ᱯᱩᱛᱷᱤ ᱦᱟᱸᱰᱮ ᱱᱟᱰᱮ ᱠᱚ ᱠᱟᱞᱮᱠᱥᱮᱱ ᱟᱹᱜᱩ, ᱱᱚᱜᱼᱚᱭ ᱡᱮ ᱮᱴᱟᱜ ᱜᱟᱛᱟᱠ ᱞᱮᱠᱟ ᱢᱤᱫᱴᱮᱱ ᱴᱨᱟᱱᱥᱯᱳᱨᱴ ᱛᱮ ᱢᱟᱞ ᱚᱱᱠᱟ ᱵᱮᱵᱚᱥᱛᱷᱟ ᱦᱚᱸ ᱵᱟᱹᱱᱩᱜᱼᱟ᱾ ᱟᱨ ᱢᱤᱫᱴᱮᱱ ᱯᱩᱛᱷᱤ ᱫᱚᱢᱮ ᱩᱛᱟᱹᱨ ᱤᱫᱤ ᱠᱟᱜ ᱦᱚᱸ, ᱚᱱᱟ ᱦᱚᱸ ᱡᱷᱟᱢᱮᱞᱟ᱾ ᱛᱚ ᱱᱚᱜᱼᱚᱭ ᱡᱮ ᱦᱟᱸᱰᱮ ᱱᱟᱰᱮ ᱟᱹᱰᱤ ᱥᱮᱱ ᱠᱷᱚᱱ ᱫᱟᱬᱟ ᱟᱹᱪᱩᱨ ᱠᱟᱛᱮ ᱢᱤᱫᱴᱮᱱ ᱫᱚᱠᱟᱱ ᱪᱟᱞᱟᱣ, ᱱᱚᱜᱼᱚ ᱱᱟ ᱦᱚᱸ ᱢᱤᱫᱴᱮᱱ ᱢᱟᱨᱟᱝ ᱟᱱᱟᱴ ᱠᱟᱱᱟ᱾ ᱱᱚᱣᱟ ᱟᱱᱟᱴ ᱪᱮᱫ ᱞᱮᱠᱟ ᱠᱟᱛᱮ ᱥᱚᱞᱦᱮ ᱜᱟᱱᱚᱜᱼᱟ? ᱱᱚᱣᱟ ᱟᱱᱟᱴ ᱫᱚ ᱡᱚᱛᱚ ᱠᱷᱚᱱ ᱟᱵᱚᱨᱮᱱ ᱞᱟᱹᱴᱩ ᱯᱟᱵᱽᱞᱤᱥᱟᱨ ᱟᱨ ᱱᱩᱠᱩ ᱰᱤᱥᱴᱨᱤᱵᱤᱭᱩᱴᱟᱨ ᱡᱟᱦᱟᱸ ᱠᱚ ᱟᱥᱮᱱᱟ, ᱱᱚᱜᱼᱚ ᱱᱚᱝᱠᱟᱱ ᱵᱟᱡᱟᱨ ᱡᱚᱛᱚ ᱠᱷᱚᱱ ᱵᱟᱵᱚᱱ ᱵᱮᱱᱟᱣᱮᱫ, ᱛᱚᱛᱚ ᱠᱷᱚᱱ ᱫᱚ ᱟᱵᱚ ᱠᱷᱚᱱ ᱱᱚᱣᱟ ᱨᱤᱦᱟᱹᱭ ᱫᱚ ᱵᱟᱵᱚᱱ ᱧᱟᱢ ᱮᱫᱟ᱾ ᱟᱢᱟᱜ ᱪᱮᱫ ᱢᱚᱱᱮ ᱦᱩᱭᱩᱜ ᱠᱟᱱᱟ, ᱟᱜᱟᱢ ᱨᱮ ᱟᱨᱦᱚᱸ ᱱᱚᱝᱠᱟᱱ ᱯᱩᱛᱷᱤ ᱠᱚ ᱟᱨᱦᱚᱸ ᱡᱟᱹᱥᱛᱤ ᱟᱹᱠᱷᱨᱤᱧᱚᱜᱼᱟ? ᱟᱹᱠᱷᱨᱤᱧᱚᱜᱼᱟ᱾ ᱚᱱᱚᱞᱤᱭᱟᱹ ᱠᱚ ᱥᱟᱸᱜᱮ ᱤᱫᱤᱜ ᱠᱟᱱᱟ᱾ ᱯᱩᱛᱷᱤ ᱟᱹᱠᱷᱨᱤᱧ, ᱯᱟᱵᱽᱞᱤᱥᱟᱨ ᱠᱚ ᱞᱟᱦᱟ ᱦᱤᱡᱩᱜ ᱠᱟᱱᱟ᱾ ᱟᱪᱪᱷᱟ, ᱯᱟᱵᱽᱞᱤᱥᱟᱨ ᱠᱚᱦᱚᱸ ᱠᱚ ᱞᱟᱦᱟ ᱦᱤᱡᱩᱜ ᱞᱟᱦᱟ ᱦᱤᱡᱩᱜ ᱠᱟᱱᱟ᱾ ᱟᱪᱪᱷᱟ, ᱛᱚᱵᱮ ᱡᱚᱛᱚ ᱠᱷᱚᱱ ᱞᱟᱹᱴᱩ, ᱡᱚᱛᱚ ᱠᱷᱚᱱ ᱵᱟᱠᱚ ᱦᱤᱡᱩᱜ ᱠᱟᱱ, ᱱᱚᱜᱼᱚ ᱱᱟ ᱵᱟᱡᱟᱨ ᱢᱤᱫᱴᱮᱱ ᱵᱟᱵᱚᱱ ᱵᱮᱱᱟᱣᱮᱫ, ᱚᱱᱮ ᱩᱱ ᱫᱚ ᱠᱟᱹᱴᱤᱡ ᱟᱱᱟᱴ ᱫᱚ ᱛᱟᱦᱮᱱ ᱜᱮᱭᱟ᱾ ᱛᱚ ᱟᱱᱟᱴ ᱛᱟᱞᱟ ᱛᱮᱜᱮ ᱱᱚᱝᱠᱟ ᱫᱚ ᱞᱟᱦᱟ ᱪᱟᱞᱟᱜ ᱜᱮ ᱦᱩᱭᱩᱜᱼᱟ ᱦᱟᱸᱜ᱾ ᱟᱸᱥ ᱫᱚᱦᱚ ᱠᱟᱛᱮ ᱜᱮᱵᱚᱱ ᱞᱟᱦᱟᱜ ᱟᱵᱚᱱ᱾ ᱥᱩᱫᱷᱤᱨ ᱵᱟᱹᱵᱩ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱦᱚᱸ ᱥᱟᱱᱛᱟᱲᱤ ᱯᱚᱛᱚᱵ ᱟᱹᱠᱷᱨᱤᱧ ᱵᱟᱠᱷᱨᱟ ᱛᱮ ᱱᱚᱜᱼᱚᱭ ᱟᱭᱢᱟ ᱠᱟᱛᱷᱟᱢ ᱞᱟᱹᱭ ᱠᱮᱫ ᱛᱟᱵᱚᱱᱟ᱾ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱷᱟᱹᱛᱤᱨ ᱟᱞᱮ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱮ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱟᱱᱛᱟᱲᱤ ᱯᱚᱛᱚᱵ ᱨᱮᱭᱟᱜ ᱠᱤᱨᱤᱧ ᱟᱹᱠᱷᱨᱤᱧ ᱱᱚᱣᱟ ᱥᱟᱛᱟᱢ ᱵᱟᱵᱚᱛ ᱥᱩᱫᱷᱤᱨ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 1:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱤᱱᱟᱹ ᱵᱮᱜᱚᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱠᱟᱹᱢᱤ ᱦᱚᱨᱟ ᱨᱮ ᱡᱩᱣᱟᱹᱱ ᱠᱚ ᱱᱚᱣᱟ ᱥᱟᱛᱟᱢ ᱵᱟᱵᱚᱛ ᱢᱚᱫᱚᱱ ᱢᱳᱦᱚᱱ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱱᱟᱣᱢᱤ ᱥᱟᱱᱛᱤ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱷᱚᱨᱚᱢ ᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱫᱟᱱᱟᱧ ᱵᱟᱥᱟᱝ ᱟᱠᱟᱫ ᱪᱟᱣᱞᱮᱧ ᱜᱩᱜᱩᱢ ᱠᱟᱱ ᱜᱟᱛᱮᱧᱟ ᱪᱤᱴᱷᱤ ᱥᱟᱠᱟᱢ ᱥᱮᱴᱮᱨ ᱟᱹᱫᱤᱧ᱾ ᱜᱟᱛᱮᱧᱟ ᱪᱤᱴᱷᱤ ᱥᱟᱠᱟᱢ ᱥᱮᱴᱮᱨ ᱟᱹᱫᱤᱧ᱾ ᱠᱟᱭᱨᱟ ᱯᱩᱠᱷᱩᱨᱤ ᱛᱚᱲᱮ ᱥᱩᱛᱟᱹᱢ ᱢᱟᱰᱣᱟ ᱥᱟᱹᱜᱩᱱ ᱟᱹᱞᱤᱧ ᱢᱮ ᱪᱟᱸᱫᱩ ᱡᱮᱜᱮᱫ ᱡᱤᱭᱚᱱ᱾ ᱥᱟᱹᱜᱩᱱ ᱟᱹᱞᱤᱧ ᱢᱮ ᱪᱟᱸᱫᱩ ᱥᱟᱠᱟᱢ ᱥᱮᱴᱮᱨᱟᱫᱤᱧ, ᱜᱟᱛᱮᱧᱟ ᱪᱤᱴᱷᱤ ᱥᱟᱠᱟᱢ ᱥᱮᱴᱮᱨᱟᱫᱤᱧ᱾ ᱠᱟᱭᱨᱟ ᱯᱩᱠᱷᱩᱨᱤ ᱛᱚᱲᱮ ᱥᱩᱛᱟᱹᱢ ᱰᱟᱵᱟ, ᱥᱟᱹᱜᱩᱱ ᱟᱹᱞᱤᱧ ᱢᱮ ᱪᱟᱸᱫᱩ ᱡᱮᱜᱮᱫ ᱡᱤᱭᱚᱱ, ᱥᱟᱹᱜᱩᱱ ᱟᱹᱞᱤᱧ ᱢᱮ ᱪᱟᱸᱫᱩ ᱡᱮᱜᱮᱫ ᱡᱤᱭᱚᱱ᱾ ᱵᱟᱢᱟᱧ ᱵᱟᱥᱟᱝ ᱟᱠᱟᱱ ᱪᱟᱣᱞᱮᱧ ᱜᱩᱜᱩᱢ ᱠᱟᱱ, ᱜᱟᱛᱮᱧᱟ ᱜᱤᱨᱟᱹ ᱥᱟᱠᱟᱢ ᱥᱮᱴᱮᱨᱟᱫᱤᱧ, ᱜᱟᱛᱮᱧᱟ ᱪᱤᱴᱷᱤ ᱥᱟᱠᱟᱢ ᱥᱮᱴᱮᱨᱟᱫᱤᱧ᱾ ᱠᱟᱭᱨᱟ ᱯᱩᱠᱷᱩᱨᱤ ᱛᱚᱲᱮ ᱥᱩᱛᱟᱹᱢ ᱰᱟᱵᱟ, ᱥᱟᱹᱜᱩᱱ ᱟᱹᱞᱤᱧ ᱢᱮ ᱪᱟᱸᱫᱩ ᱡᱮᱜᱮᱫ ᱡᱤᱭᱚᱱ, ᱥᱟᱹᱜᱩᱱ ᱟᱹᱞᱤᱧ ᱢᱮ ᱪᱟᱸᱫᱩ ᱡᱮᱜᱮᱫ ᱡᱤᱭᱚᱱ᱾ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾